ᱜᱮ ᱤᱥᱤᱱ ᱟᱠᱟᱱᱟ᱾ ᱮᱱᱟᱝ ᱠᱷᱚᱱᱤᱧ ᱢᱮᱛᱟᱢ ᱠᱟᱱᱟ, ᱯᱟᱜᱽᱞᱟ, ᱧᱮᱞ ᱢᱮ ᱛᱤᱱᱟᱹᱜ ᱵᱟᱡᱟᱜ ᱠᱟᱱᱟ, ᱠᱚᱭᱚᱜ ᱦᱩᱭᱩᱜ ᱠᱟᱱᱟ᱾ ᱜᱮᱢ ᱮᱢ ᱠᱷᱮᱞ ᱠᱟᱱᱟ ᱛᱚ ᱠᱷᱮᱞ ᱠᱟᱱᱟ᱾ ᱤᱪᱪᱷᱟᱹ ᱵᱟᱹᱪᱩᱜ ᱟᱹᱱᱤᱡ ᱪᱟᱞᱟᱣ ᱨᱮᱱᱟᱜ, ᱛᱟᱦᱞᱮ ᱴᱷᱤᱠ ᱵᱟᱹᱪᱩᱜ᱾ ᱡᱚᱢ ᱡᱚᱢ ᱛᱮ ᱟᱨ ᱪᱤᱠᱟᱹᱭᱟ, ᱞᱚᱞᱚ ᱨᱮᱦᱚᱸ ᱪᱤᱠᱟᱹᱭᱟ? ᱵᱟᱵᱟ, ᱛᱟᱲᱟᱛᱟᱲᱤ ᱠᱚ᱾ ᱚᱠᱟᱛᱮ ᱟᱨᱦᱚᱸᱢ ᱪᱟᱞᱟᱜᱼᱟ? ᱩᱱᱤ ᱫᱚ, ᱩᱱᱤᱭᱟᱜ ᱡᱚᱢ ᱛᱟᱢ᱾ ᱢᱟᱥᱮ ᱱᱚᱛᱮ ᱟᱹᱜᱩᱭ ᱢᱮ᱾ ᱵᱟᱭᱤᱠ ᱠᱷᱚᱱ ᱜᱤᱧ ᱩᱰᱩᱠ ᱠᱮᱫ ᱛᱟᱢᱟ᱾ ᱵᱮᱥ ᱜᱮᱭᱟ᱾ ᱵᱟᱝ ᱵᱮᱥᱟ᱾ ᱚ᱾ ᱚᱸᱰᱮ ᱛᱟᱨᱯᱚᱨᱮ ᱜᱟᱰᱟᱨ ᱤᱭᱟᱹ ᱠᱟᱱᱟ, ᱞᱩᱡᱽ ᱠᱟᱱᱟ᱾ ᱵᱟᱢ ᱵᱩᱡᱷᱟᱹᱣᱮᱫᱼᱟ? ᱚᱱᱟᱛᱮ ᱵᱟᱹᱨᱜᱤᱞᱟᱹ᱾ ᱦᱚᱸ᱾ ᱦᱳᱭ, ᱦᱳᱭ᱾ ᱞᱟᱜᱟᱭᱮᱫᱼᱟ ᱤᱧ ᱞᱟᱜᱟᱭᱮᱫᱼᱟ᱾ ᱚ, ᱯᱷᱨᱤᱡᱽ ᱠᱷᱚᱱ ᱮᱱᱟᱝ ᱨᱮ ᱫᱟᱜ ᱤᱧ ᱠᱷᱟᱨᱟ ᱠᱟᱜᱼᱟ, ᱫᱮᱥᱮᱱᱟ ᱫᱟᱜ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱠᱚᱢᱮᱱᱴ ᱛᱟᱵᱚ ᱯᱮ ᱡᱟᱦᱟᱸᱭ ᱯᱮ ᱣᱟᱪ ᱮᱫᱼᱟ ᱯᱮ᱾ ᱮᱭᱳ, ᱚᱱᱟ ᱠᱟᱹᱡ ᱫᱮ᱾ ᱪᱮᱫ ᱮᱢ ᱤᱢᱟᱹᱧ ᱠᱟᱱᱟ? ᱤᱧ ᱫᱚ ᱚᱱᱟ ᱫᱚ ᱫᱚᱨᱠᱟᱨ ᱫᱚ ᱵᱟᱝᱟ᱾ ᱟᱫᱚ ᱪᱮᱫ ᱮᱢ ᱞᱟᱹᱭ? ᱤᱧ ᱞᱟᱹᱭ ᱠᱤᱧ ᱡᱮ ᱚᱱᱮ ᱚᱱᱟ ᱜᱤᱞᱟᱹᱥ ᱫᱮ ᱟᱨ ᱦᱟᱸᱰᱮ ᱯᱷᱨᱤᱡᱽ ᱠᱷᱚᱱ ᱚᱱᱮ ᱦᱟᱸᱰᱮ ᱫᱟᱜ ᱤᱧ ᱠᱷᱟᱹᱨᱟᱹ ᱠᱟᱜᱼᱟ, ᱚᱱᱟ ᱫᱟᱜ ᱫᱮ᱾ ᱤᱧ ᱫᱚ ᱚᱱᱟ ᱠᱟᱛᱷᱟᱧ ᱞᱟᱹᱭ ᱠᱮᱜᱼᱟ, ᱫᱟᱜ ᱜᱮ ᱵᱟᱹᱧ ᱧᱩ ᱠᱟᱜᱼᱟ ᱮᱱᱟᱝ ᱠᱷᱚᱱ, ᱫᱟᱜ ᱫᱮ᱾ 100 ᱴᱟᱠᱟ, ᱚᱱᱠᱟᱱᱟᱜ ᱵᱷᱟᱹᱜᱤ ᱵᱷᱟᱹᱜᱤ ᱡᱤᱱᱤᱥ ᱜᱮ ᱢᱮᱱᱟᱜ ᱟᱠᱟᱫᱟ᱾ 100 ᱴᱟᱠᱟ? ᱵᱮᱜᱽ ᱠᱚ, ᱛᱟᱨᱯᱚᱨ ᱟᱹᱰᱤ ᱜᱟᱱ ᱠᱤᱪᱷᱩ ᱜᱮᱠᱚ ᱨᱟᱠᱟᱵ ᱟᱠᱟᱫᱟ᱾ ᱵᱟᱝ ᱮᱢ ᱦᱩᱭᱩᱜᱼᱟ? ᱯᱩᱨᱟᱹᱴᱟ ᱵᱟᱠᱚ ᱤᱭᱟᱹ᱾ ᱨᱟᱹᱯᱩᱫ ᱫᱚᱠᱚ ᱨᱟᱹᱯᱩᱫ ᱟᱠᱟᱫᱟ᱾ ᱠᱤᱪᱷᱩᱴᱟ ᱫᱚ, ᱢᱟᱱᱮ ᱥᱩᱠᱨᱚᱵᱟᱨ ᱯᱚᱨᱡᱚᱱᱛᱚ ᱞᱟᱥᱴ ᱨᱮᱱᱟᱜ᱾ ᱜᱟᱯᱟ᱾ ᱜᱟᱯᱟ ᱫᱚ ᱥᱩᱠᱨᱚᱵᱟᱨ? ᱚ, ᱦᱳᱭ, ᱜᱟᱯᱟ ᱥᱩᱠᱨᱚᱵᱟᱨ, ᱦᱳᱭ᱾ ᱜᱟᱯᱟ ᱯᱚᱨᱡᱚᱱᱛᱚ ᱢᱚᱴᱟᱢᱩᱴᱤ ᱜᱟᱯᱟ, ᱛᱟᱨᱯᱚᱨ ᱥᱚᱱᱤᱵᱟᱨ, ᱱᱤᱭᱟᱹ ᱡᱷᱩᱲᱤ ᱴᱩᱲᱤ ᱠᱚ᱾ ᱨᱟᱠᱟᱵ ᱟᱠᱟᱫᱟ ᱠᱚ᱾ ᱟᱞᱮ ᱫᱚ ᱡᱷᱩᱲᱤ ᱟᱹᱜᱩ ᱞᱮᱫ ᱞᱮ᱾ ᱦᱳᱭ᱾ ᱚᱱᱠᱟᱱᱟᱜ, ᱛᱟᱨᱯᱚᱨ ᱛᱳᱢᱟᱨ ᱨᱟᱠᱟᱵ ᱟᱠᱟᱫ ᱠᱚ, ᱚᱱᱟ ᱫᱚ ᱵᱷᱤᱛᱤᱨ ᱥᱮᱱ ᱨᱮ᱾ ᱛᱟᱨᱯᱚᱨ ᱦᱟᱢᱟᱫᱤᱥᱛᱟ᱾ ᱟᱨ ᱢᱤᱫᱴᱟᱝ ᱤᱭᱟᱹ ᱡᱩᱫᱤᱢ ᱟᱹᱜᱩᱭ ᱠᱷᱟᱱ, ᱪᱮᱫ ᱠᱚ ᱞᱟᱹᱭᱟ, ᱥᱤᱞ ᱱᱚᱲᱟ ᱵᱟᱝ ᱞᱟᱜᱟᱜᱼᱟ? ᱞᱟᱜᱟᱜ ᱠᱷᱟᱱ ᱦᱟᱢᱟᱫᱤᱥᱛᱟ᱾ ᱟᱨ ᱟᱞᱮ ᱴᱷᱮᱱ ᱯᱮᱯᱟᱨ ᱟᱨ ᱤᱧ ᱫᱚ ᱵᱟᱝ ᱞᱟᱜᱟᱜᱼᱟ, ᱱᱚᱛᱮ ᱤᱭᱟᱹᱭᱟ᱾ ᱟᱞᱮ ᱫᱚ ᱵᱤᱱᱟᱹ ᱠᱟᱨᱮᱱᱴ᱾ ᱟᱞᱮ ᱫᱚ ᱠᱟᱨᱮᱱᱴ ᱠᱚ ᱧᱤᱫᱟᱹ ᱢᱮᱱᱟᱜ ᱛᱮ ᱡᱩᱫᱤ ᱵᱟᱹᱧ ᱮᱢ ᱫᱟᱲᱮᱭᱟᱜᱼᱟ, ᱠᱟᱨᱮᱱᱴ ᱫᱚ ᱵᱟᱝ ᱦᱩᱭᱩᱜ ᱠᱟᱱᱟ᱾ ᱟᱫᱚ ᱚᱱᱟ ᱠᱟᱨᱮᱱᱴ ᱛᱚ ᱞᱚᱜ ᱜᱮ ᱛᱟᱢᱟ, ᱟᱨ ᱱᱚᱣᱟ ᱨᱮ ᱛᱚ ᱫᱟᱨᱮ ᱡᱮ ᱤᱭᱟᱹᱜ ᱠᱟᱱ ᱛᱟᱢ ᱫᱚ᱾ ᱚᱱᱟ ᱦᱚᱸᱧ ᱦᱟᱛᱟᱣ ᱠᱮᱫᱟ, ᱚᱱᱟ ᱦᱚᱸᱧ ᱦᱟᱛᱟᱣ ᱠᱮᱫᱟ᱾ ᱱᱤᱭᱟᱹ ᱢᱟᱲᱟᱝ ᱦᱟᱛᱟᱣ ᱢᱮ᱾ ᱟᱨ ᱱᱤᱛᱚᱜ ᱱᱤᱭᱟᱹ ᱥᱤᱡᱮᱱ ᱨᱮᱫᱚ ᱠᱟᱹᱴᱤᱡ ᱠᱚᱢ ᱛᱮᱢ ᱧᱟᱢᱟ ᱱᱟᱜ᱾ ᱨᱟᱠᱟᱵ ᱮᱢ 500, 400, ᱛᱚ ᱩᱱ ᱥᱮᱨᱟ ᱦᱟᱜ ᱡᱩᱫᱤ ᱡᱤᱱᱤᱥᱴᱟᱜ ᱮᱢ ᱧᱟᱢᱮᱜᱼᱟ᱾ ᱚᱠᱟᱨᱮ ᱵᱟᱝ ᱠᱚᱢᱟ ᱢᱟᱹᱭ? ᱦᱮᱸ, ᱤᱱᱠᱟᱹ ᱜᱮ᱾ ᱦᱮᱸ, ᱟᱢ ᱵᱟᱵᱟ ᱠᱷᱟᱹᱞᱤ ᱢᱤᱫ ᱮᱴᱟᱜ ᱠᱷᱟᱡ ᱫᱚ ᱠᱩᱞᱤ ᱚᱠᱟ ᱛᱤᱱᱟᱹᱜ ᱠᱚ ᱫᱟᱢ ᱠᱚ ᱵᱟᱝ ᱛᱟᱦᱮᱸ᱾ ᱠᱚᱢᱮᱱᱴ ᱛᱟᱵᱚᱱ ᱯᱮ, ᱪᱮᱫᱟᱜ ᱵᱟᱯᱮ ᱞᱟᱹᱭᱮᱜᱼᱟ? ᱚ ᱫᱩᱥᱴᱩ! ᱫᱩᱥᱴᱩ! ᱩᱥᱟᱹᱨᱟ ᱜᱮ ᱠᱚᱢᱮᱱᱴ ᱛᱟᱵᱚ ᱯᱮ, ᱪᱮᱫᱟᱜ ᱵᱟᱯᱮ ᱠᱚᱢᱮᱱᱴ ᱮᱜᱼᱟ? ᱠᱚᱢᱮᱱᱴ ᱛᱟᱵᱚ ᱯᱮ ᱟᱯᱮ ᱠᱚ᱾ ᱛᱟᱦᱞᱮ ᱜᱟᱯᱟ ᱫᱚ ᱛᱟᱦᱮᱱ ᱜᱮᱭᱟ ᱵᱷᱟᱜᱟ ᱢᱮᱞᱟ, ᱵᱷᱟᱜᱟ ᱢᱮᱞᱟ ᱜᱮ ᱛᱟᱦᱞᱮ ᱵᱚᱱ ᱧᱮᱞᱟ᱾ ᱵᱷᱟᱜᱟ ᱢᱮᱞᱟ ᱠᱷᱟᱹᱛᱤᱨ 100 ᱴᱟᱠᱟ᱾ ᱠᱤᱨᱮ, ᱯᱚᱨᱤᱠᱠᱷᱟ ᱠᱚᱵᱮ শেষ? আছে তাই তো? ᱠᱚᱢᱮᱱᱴ ᱛᱟᱵᱚ ᱯᱮ, ᱪᱮᱫᱟᱜ ᱵᱟᱯᱮ ᱠᱚᱢᱮᱱᱴ ᱮᱜᱼᱟ? ᱪᱩᱯᱪᱟᱯ ᱪᱮᱫᱟᱜ ᱯᱮ ᱛᱷᱤᱨ ᱠᱟᱱᱟ? ᱞᱟᱹᱭ ᱛᱟᱵᱚ ᱯᱮ, ᱟᱞᱚᱯᱮ ᱛᱷᱤᱨ ᱠᱚᱜᱼᱟ᱾ ᱪᱮᱫ ᱞᱮᱠᱟ ᱛᱮᱦᱮᱧ ᱛᱤᱱᱟᱹᱜ ᱟᱸᱴᱮ ᱩᱫᱽᱜᱟᱹᱨ, ᱢᱟᱱᱮ ᱜᱚᱨᱚᱢ ᱵᱩᱡᱷᱟᱹᱜ ᱠᱟᱱᱟ, ᱪᱮᱫ ᱞᱮᱠᱟ ᱥᱤᱛᱩᱝ ᱟᱠᱟᱜᱼᱟᱭ᱾ ᱵᱩᱠᱤᱝ ᱠᱟᱱ ᱛᱚ᱾ ᱟᱪᱪᱷᱟ, ᱱᱤᱛᱚᱜ ᱤᱧ ᱵᱩᱠᱤᱝᱟ ᱱᱟᱜ᱾ ᱟᱨ ᱮᱱᱟᱝ ᱫᱚᱢ ᱞᱟᱹᱭ ᱠᱮᱜᱼᱟ, ᱦᱳᱭ᱾ ᱦᱳᱭ, ᱟᱫᱚ ᱠᱟᱜᱚᱡᱽ ᱜᱮ ᱵᱟᱹᱧ ᱩᱰᱩᱠ ᱠᱟᱜ ᱫᱚ ᱪᱮᱫ ᱟᱫᱚ᱾ ᱟᱫᱚ ᱪᱮᱫ ᱮᱢ ᱪᱤᱠᱟᱹᱭᱟ? ᱪᱩᱴᱠᱤ ᱫᱚ ᱯᱷᱳᱱᱮ ᱧᱮᱞᱮᱜᱼᱟᱭ ᱥᱮ? ᱯᱷᱳᱱ ᱠᱟᱹᱴᱤᱡ ᱫᱮᱥᱮ ᱛᱟᱭ ᱠᱟᱹᱡ ᱪᱩᱞᱩᱝ᱾ ᱟᱭᱩ, ᱟᱨᱮ ᱵᱟᱵᱟ᱾ ᱠᱚᱢᱮᱱᱴ ᱛᱟᱵᱚ ᱯᱮ᱾ ᱪᱮᱫᱟᱜ ᱵᱟᱯᱮ ᱠᱚᱢᱮᱱᱴ ᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱩᱱᱟᱹᱜ ᱜᱟᱱ ᱦᱚᱲ ᱯᱮ ᱣᱟᱪ ᱮᱜᱼᱟ, ᱚᱛᱷᱚᱪᱚ ᱵᱟᱯᱮ ᱠᱚᱢᱮᱱᱴ ᱮᱜᱼᱟ, ᱪᱮᱫᱟᱜ? The number you have dialed is currently busy. क्या हुआ? वो फ्री हो गए? कार्तिक कहाँ है? वो तो चले गए मैडम। कहाँ गए? एक अर्जेंट कॉल आ गया तो जाना पड़ा। ठीक है। Okay madam. These are all fake lights. CM साहब की रैली रोकने के लिए ये सब किया गया है। हम सब जानते हैं कि इसके पीछे किसका हाथ है। राउत लाला। ᱥᱟᱱᱛᱟᱞᱤ ᱮᱰᱤᱴ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱥᱩᱡᱚᱱ ᱦᱟᱸᱥᱫᱟ, ᱥᱩᱡᱚᱱ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱥᱩᱡᱚᱱ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱚᱠᱟ ᱠᱷᱚᱱᱮᱢ ᱞᱟᱹᱭᱮᱜᱼᱟ, ᱥᱩᱡᱚᱱ ᱦᱟᱸᱥᱫᱟ? ᱟᱪᱪᱷᱟ, ᱱᱚᱭᱟ ᱜᱨᱟᱢ ᱠᱷᱚᱱ᱾ ᱟᱨ ᱪᱮᱫ ᱵᱤᱱ ᱪᱤᱠᱟᱹᱭ ᱜᱮᱭᱟ? ᱟᱪᱪᱷᱟ, ᱥᱴᱩᱰᱮᱱᱴ, ᱟᱹᱰᱤ ᱱᱟᱯᱟᱭ ᱠᱟᱛᱷᱟ᱾ ᱟᱫᱚ ᱛᱤᱱᱟᱹᱜ ᱠᱞᱟᱥ ᱨᱮᱵᱤᱱ ᱥᱴᱟᱰᱤᱭᱮᱜᱼᱟ? ᱟᱪᱪᱷᱟ, ᱟᱹᱰᱤ ᱱᱟᱯᱟᱭ᱾ 2025 ᱨᱮ ᱛᱟᱨ ᱢᱟᱱᱮ ᱯᱷᱟᱭᱱᱟᱞᱮᱢ ᱮᱢᱟᱱᱟ᱾ ᱟᱨ ᱚᱲᱟᱜ ᱠᱚᱨᱮ ᱚᱠᱚᱭ ᱠᱚ ᱢᱮᱱᱟᱜ ᱠᱚᱣᱟ? ᱦᱚᱸ, ᱚᱱᱟ ᱜᱮ ᱞᱟᱹᱭᱮᱜᱼᱟ᱾ ᱦᱳᱭ, ᱢᱟᱱᱮ ᱱᱤᱭᱟᱹ ᱫᱷᱟᱣ ᱨᱟᱠᱟᱵ ᱮᱱᱟ ᱯᱮ, ᱛᱟᱦᱞᱮ ᱠᱷᱟᱱ ᱥᱟᱢᱱᱮ ᱥᱟᱞ, ᱢᱟᱱᱮ 2025 ᱨᱮᱯᱮ ᱮᱢᱟ ᱱᱟᱜ ᱯᱷᱟᱭᱱᱟᱞ᱾ ᱱᱟᱯᱟᱭ ᱠᱟᱛᱷᱟ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱠᱚᱭ ᱚᱠᱚᱭ ᱢᱮᱱᱟᱜ ᱠᱚᱣᱟ? ᱟᱭᱳ ᱵᱟᱵᱟ ᱛᱤᱠᱤᱱ ᱢᱮᱱᱟᱜ ᱠᱤᱱᱟ? ᱟᱨ ᱵᱚᱭᱦᱟ ᱫᱚ? ᱟᱪᱪᱷᱟ, ᱢᱟ᱾ ᱢᱟᱹᱭ᱾ ᱟᱪᱪᱷᱟ, ᱢᱟᱹᱭ ᱢᱮᱱᱟᱭᱟ, ᱟᱪᱪᱷᱟ᱾ ᱢᱟᱹᱭ ᱦᱚᱸᱛᱚ ᱯᱟᱲᱦᱟᱜ ᱠᱟᱱ ᱜᱮᱭᱟᱭ? ᱟᱪᱪᱷᱟ, ᱟᱹᱰᱤ ᱱᱟᱯᱟᱭ ᱠᱟᱛᱷᱟ᱾ ᱟᱨ ᱱᱚᱣᱟ 12 ᱮᱢ ᱮᱢ ᱞᱮᱱᱠᱷᱟᱱ ᱪᱮᱫ ᱯᱞᱟᱱᱤᱝ ᱢᱮᱱᱟᱜᱼᱟ ᱱᱤᱡ, ᱪᱮᱫ ᱮᱢ ᱠᱚᱨᱟᱣᱟ? 12 ᱨᱮᱢ ᱯᱟᱲᱦᱟᱜ ᱠᱟᱱᱟ, ᱪᱮᱫ ᱥᱟᱵᱡᱮᱠᱴ ᱛᱟᱢ ᱟᱢᱟᱜ ᱫᱚ? ᱢᱟᱱᱮ ᱟᱨᱴᱥ, ᱥᱟᱭᱮᱱᱥ ᱥᱮ ᱠᱚᱢᱟᱨᱥ? ᱟᱪᱪᱷᱟ, ᱟᱪᱪᱷᱟ᱾ 12 ᱮᱢ ᱮᱢ ᱞᱮᱱᱠᱷᱟᱱ ᱛᱟᱦᱞᱮ ᱠᱚᱞᱮᱡᱽ ᱮᱢ ᱵᱷᱚᱨᱛᱤᱜᱼᱟ ᱛᱚ? ᱢᱟᱹᱡᱷᱤ ᱵᱟᱹᱵᱩ ᱠᱤᱥᱟᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱢᱟᱹᱡᱷᱤ ᱵᱟᱹᱵᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱟᱨ ᱵᱟᱵᱟ ᱫᱚ ᱪᱮᱫ ᱮ ᱠᱟᱹᱢᱤ ᱜᱮᱭᱟᱭ, ᱥᱩᱡᱚᱱ? ᱮ, ᱱᱚᱜᱼᱚ ᱱᱚᱣᱟ ᱦᱟᱱᱛᱮ ᱠᱟᱜ ᱢᱮᱥᱮ, ᱢᱩᱡᱟ ᱠᱚᱱᱟᱜ᱾ ᱪᱟᱥ ᱵᱟᱥ᱾ ᱟᱨ ᱥᱩᱫᱷᱩ ᱪᱟᱥᱵᱟᱥ ᱜᱮ, ᱪᱟᱥᱵᱟᱥ ᱛᱮᱜᱮ ᱯᱮ ᱟᱹᱥᱩᱞᱚᱜ ᱜᱮᱭᱟ? ᱪᱟᱥᱵᱟᱥ ᱪᱷᱟᱲᱟ ᱟᱨ ᱪᱮᱫ ᱦᱚᱸ ᱵᱟᱭ ᱠᱟᱹᱢᱤ ᱜᱮᱭᱟ ᱵᱟᱵᱟ ᱫᱚ? ᱟᱪᱪᱷᱟ, ᱦᱳᱭ, ᱪᱟᱥᱵᱟᱥ ᱜᱮ᱾ ᱛᱟᱦᱞᱮ ᱟᱹᱰᱤ ᱡᱟᱭᱜᱟ ᱡᱚᱢᱤ ᱫᱚ ᱡᱟᱹᱥᱛᱤ ᱜᱮᱭᱟ ᱢᱚᱱᱮ ᱦᱚᱭ ᱛᱟᱦᱞᱮ? ᱡᱟᱭᱜᱟ ᱡᱚᱢᱤ, ᱡᱟᱭᱜᱟ ᱡᱚᱢᱤ᱾ ᱪᱟᱥᱮᱫ ᱫᱚᱯᱮ, ᱟᱨ ᱪᱟᱥ ᱛᱮᱜᱮ ᱯᱮ ᱟᱹᱥᱩᱞᱚᱜ ᱜᱮᱭᱟ ᱯᱮ, ᱛᱚ ᱡᱟᱭᱜᱟ ᱠᱚ, ᱵᱟᱹᱫᱽ ᱠᱚ ᱟᱨᱠᱤ, ᱦᱳᱭ᱾ ᱡᱟᱹᱥᱛᱤ ᱜᱮᱭᱟ ᱛᱚ, ᱛᱚᱵᱮ ᱜᱮ ᱛᱚ ᱢᱤᱫᱴᱟᱝ ᱪᱟᱹᱥᱤ ᱢᱟᱭ ᱞᱟᱵᱟᱭ᱾ ᱦᱳᱭ, ᱚᱱᱟ᱾ ᱚᱱᱟᱜᱤᱧ ᱠᱩᱞᱤᱭᱮᱫ ᱢᱮᱭᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱯᱮ ᱦᱚᱸ ᱞᱟᱹᱭ ᱛᱟᱵᱚ ᱯᱮ, ᱟᱞᱚ ᱯᱮ ᱛᱷᱤᱨ ᱛᱷᱟᱨ ᱠᱚᱜᱼᱟ᱾ ᱠᱟᱹᱢᱤ ᱛᱮ ᱠᱚᱢ ᱜᱮ᱾ ᱟᱪᱪᱷᱟ, ᱟᱪᱪᱷᱟ, ᱠᱚᱢ ᱜᱮ ᱛᱟᱯᱮᱭᱟ᱾ ᱟᱪᱪᱷᱟ᱾ ᱟᱨ ᱯᱟᱲᱦᱟᱣ ᱪᱷᱟᱲᱟ ᱟᱨ ᱪᱮᱫ ᱠᱚᱢ ᱪᱤᱠᱟᱹᱭ ᱜᱮᱭᱟ ᱟᱢ ᱫᱚ? ᱟᱪᱪᱷᱟ, ᱠᱚᱢᱯᱤᱭᱩᱴᱟᱨ ᱰᱤᱯᱞᱳᱢᱟ᱾ ᱟᱪᱪᱷᱟ, ᱡᱮᱴᱟ ᱵᱮᱥᱤᱠ ᱡᱤᱱᱤᱥ ᱵᱟᱝ, ᱵᱮᱥᱤᱠ ᱡᱤᱱᱤᱥ ᱢᱟ ᱚᱵᱚᱥᱥᱳᱭ ᱜᱮ ᱛᱟᱦᱮᱸ ᱜᱮ ᱫᱚᱨᱠᱟᱨ ᱠᱟᱱᱟ᱾ ᱚᱱᱟ ᱦᱚᱸ ᱱᱟᱯᱟᱭ ᱠᱟᱱ ᱜᱮᱭᱟ᱾ ᱟᱹᱰᱤ ᱫᱤᱱ ᱯᱚᱨ ᱢᱤᱫᱴᱟᱝ ᱞᱟᱭᱤᱵᱷ ᱨᱮ ᱫᱤᱫᱤ ᱡᱚᱦᱟᱨ ᱜᱮ᱾ ᱩᱫᱚᱭ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱫᱤᱱ ᱯᱚᱨ ᱜᱮ, ᱦᱳᱭ, ᱟᱹᱰᱤ ᱫᱤᱱ ᱯᱚᱨ ᱜᱮᱢ ᱦᱤᱡᱩᱜ ᱠᱟᱱᱟ ᱤᱧᱟᱹᱜ ᱞᱟᱭᱤᱵᱷ ᱨᱮ᱾ ᱟᱨ ᱪᱮᱫ ᱞᱮᱠᱟ ᱢᱮᱱᱟᱜ ᱢᱮᱭᱟ? ᱩᱫᱚᱭ ᱦᱮᱢᱵᱨᱚᱢ, ᱪᱮᱫ ᱞᱮᱠᱟ ᱢᱮᱱᱟᱜ ᱢᱮᱭᱟ? ᱥᱩᱡᱚᱱ ᱦᱟᱸᱥᱫᱟ, ᱞᱟᱹᱭ ᱢᱮ᱾ ᱟᱨ ᱪᱮᱫ ᱠᱚᱵᱤᱱ ᱢᱮᱱᱟ? ᱟᱪᱪᱷᱟ, ᱥᱩᱡᱚᱱ ᱦᱟᱸᱥᱫᱟ, ᱞᱟᱹᱭ ᱫᱚ ᱚᱵᱚᱥᱥᱳᱭ ᱜᱮ, ᱞᱟᱹᱭ ᱠᱷᱟᱹᱛᱤᱨ ᱜᱮ ᱟᱯᱮ ᱠᱚ ᱥᱟᱞᱟᱜ ᱞᱟᱭᱤᱵᱷ ᱨᱤᱧ ᱦᱮᱡ ᱟᱠᱟᱱᱟ᱾ ᱢᱤᱫᱴᱟᱝ ᱦᱚᱲ ᱛᱚ ᱮᱠᱞᱟ ᱛᱚ ᱟᱨ ᱵᱟᱭ ᱵᱚᱠ ᱵᱚᱠᱚᱜ ᱟᱭ ᱥᱮ, ᱥᱮ ᱮᱠᱞᱟ ᱦᱚᱸ ᱵᱟᱭ ᱨᱚᱲᱟᱭ ᱱᱟ᱾ ᱟᱯᱮ ᱫᱚᱯᱮ ᱵᱟᱦᱟᱜ ᱜᱮᱭᱟ ᱥᱮ ᱵᱟᱝ ᱜᱮ, ᱥᱩᱡᱚᱱ ᱦᱟᱸᱥᱫᱟ? ᱟᱨ ᱤᱧᱟᱹᱜ ᱞᱟᱭᱤᱵᱷ ᱨᱮ ᱱᱤᱥᱪᱚᱭ ᱟᱢ ᱱᱟᱣᱟ ᱜᱮᱢ ᱦᱮᱡ ᱟᱠᱟᱱᱟ᱾ ᱛᱤᱥᱚᱜ ᱯᱮ ᱵᱟᱦᱟᱭᱮᱱᱟ? ᱩᱫᱚᱭ ᱦᱮᱢᱵᱨᱚᱢ, ᱞᱟᱹᱭ ᱢᱮ, ᱚᱠᱟᱭᱮᱱᱟᱢ? ᱥᱩᱫᱷᱩ ᱢᱤᱫ ᱫᱷᱟᱣ ᱦᱳᱞᱤ ᱨᱮ, ᱟᱹᱰᱤ ᱱᱟᱯᱟᱭ ᱠᱟᱛᱷᱟ ᱚᱱᱟ ᱦᱚᱸ, ᱡᱮ ᱦᱳᱞᱤ ᱨᱮᱯᱮ ᱵᱟᱦᱟᱭᱮᱱᱟ ᱯᱮ᱾ ᱟᱨ ᱦᱳᱞᱤ ᱦᱤᱞᱳᱜ ᱯᱮ ᱵᱟᱦᱟᱭᱮᱱᱟ᱾ ᱟᱪᱪᱷᱟ, ᱱᱚᱣᱟ ᱪᱮᱱᱮᱞ, ᱱᱚᱣᱟ ᱥᱩᱡᱚᱱ ᱦᱟᱸᱥᱫᱟ ᱫᱚ ᱪᱮᱫ ᱪᱮᱱᱮᱞ ᱠᱟᱱ ᱛᱟᱢᱟ? ᱪᱮᱫ ᱠᱚ, ᱱᱚᱣᱟ ᱨᱮᱫᱚ ᱢᱟᱱᱮ ᱪᱮᱫ ᱪᱮᱱᱮᱞ ᱠᱟᱱ ᱛᱟᱢᱟ? ᱮᱢᱱᱤ ᱵᱞᱚᱜ, ᱢᱤᱭᱩᱡᱤᱠ ᱥᱮ ᱪᱮᱫ? ᱠᱤᱱᱛᱩ ᱵᱷᱤᱰᱤᱭᱳ ᱫᱚ ᱵᱟᱝ ᱜᱮ᱾ ᱵᱷᱤᱰᱤᱭᱳ ᱠᱚ ᱵᱟᱢ ᱟᱯᱞᱳᱰ ᱜᱮᱭᱟ ᱱᱚᱣᱟ ᱨᱮᱫᱚ? ᱟᱪᱪᱷᱟ, ᱮᱢᱱᱤ ᱪᱮᱱᱮᱞ, ᱟᱪᱪᱷᱟ, ᱟᱪᱪᱷᱟ᱾ ᱟᱨ ᱤᱧᱟᱹᱜ ᱞᱟᱭᱤᱵᱷ ᱨᱮ ᱯᱩᱭᱞᱩ ᱯᱮᱦᱞᱤ ᱵᱟᱨᱮᱢ ᱦᱮᱡ ᱮᱱᱟ ᱥᱮ? ᱥᱮ ᱱᱤᱭᱟᱹ ᱢᱟᱲᱟᱝ ᱨᱮᱦᱚᱸ ᱤᱧᱟᱹᱜ ᱪᱮᱱᱮᱞ ᱮᱢ ᱧᱮᱞ ᱟᱠᱟᱫᱼᱟ? ᱴᱟᱭᱤᱢ ᱵᱟᱝ ᱧᱟᱢᱚᱜᱼᱟ᱾ ᱟᱪᱪᱷᱟ, ᱛᱚ ᱛᱮᱭᱟᱨ ᱢᱮ, ᱟᱭᱰᱤ ᱠᱚ ᱡᱚᱠᱷᱚᱱᱮᱢ ᱛᱮᱭᱟᱨ ᱟᱠᱟᱫᱼᱟ ᱱᱚᱣᱟ ᱨᱮ, ᱛᱚ ᱵᱷᱤᱰᱤᱭᱳ ᱠᱚᱦᱚᱸ ᱛᱚᱢ ᱟᱯᱞᱳᱰᱟ ᱥᱮ? ᱱᱤᱭᱟᱹ ᱥᱟᱞᱴᱟᱜ᱾ ᱛᱚᱵᱮ ᱵᱷᱤᱰᱤᱭᱳᱢ ᱮᱢ ᱠᱟᱜ ᱠᱷᱟᱱ ᱫᱚ ᱠᱳᱱᱳ ᱚᱥᱩᱵᱤᱫᱷᱟ ᱦᱚᱸ ᱵᱟᱝ ᱛᱟᱦᱮᱸ ᱞᱮᱱ ᱜᱮᱭᱟ᱾ ᱟᱨ ᱡᱩᱫᱤ ᱵᱷᱤᱰᱤᱭᱳ ᱦᱚᱸ ᱡᱩᱫᱤᱢ ᱮᱢᱟ, ᱪᱮᱫ ᱪᱮᱫ ᱵᱷᱤᱰᱤᱭᱳᱢ ᱮᱢᱟ? ᱢᱤᱭᱩᱡᱤᱠ ᱥᱮ ᱵᱞᱚᱜ ᱥᱮ ᱪᱮᱫ? ᱢᱤᱭᱩᱡᱤᱠ ᱤᱱᱥᱴᱨᱩᱢᱮᱱᱴ᱾ ᱟᱪᱪᱷᱟ᱾ ᱱᱟᱯᱟᱭ ᱠᱟᱛᱷᱟ ᱠᱟᱱᱟ ᱚᱱᱟ ᱦᱚᱸ᱾ ᱢᱤᱭᱩᱡᱤᱠ ᱵᱷᱤᱰᱤᱭᱳ ᱨᱮ ᱢᱚᱱᱮ ᱦᱩᱭᱩᱜ ᱠᱟᱱ ᱛᱟᱢᱟ ᱡᱮ ᱚᱱᱟᱨᱮ ᱠᱟᱹᱴᱤᱡ ᱵᱷᱟᱹᱜᱤ ᱯᱷᱮᱥᱤᱞᱤᱴᱤᱢ ᱧᱟᱢᱟ? ᱪᱟᱞᱟᱜ ᱠᱟᱱᱟ, ᱵᱮᱱᱟᱣ ᱪᱟᱞᱟᱜ ᱠᱟᱱᱟ᱾ ᱟᱪᱪᱷᱟ, ᱱᱟᱯᱟᱭ ᱠᱟᱛᱷᱟ ᱠᱟᱱᱟ ᱚᱱᱟ ᱦᱚᱸ ᱡᱮ ᱵᱮᱱᱟᱣ ᱪᱟᱞᱟᱜ ᱫᱚ᱾ ᱱᱟᱯᱟᱭ ᱠᱟᱛᱷᱟ ᱠᱟᱱᱟ, ᱚᱱᱟ ᱦᱚᱸ ᱪᱮᱥᱴᱟ ᱦᱩᱭᱩᱜ ᱠᱟᱱᱟ᱾ ᱦᱳᱭ, ᱪᱮᱥᱴᱟ ᱫᱚ ᱫᱚᱨᱠᱟᱨ, ᱥᱚᱨᱵᱚᱯᱨᱚᱛᱷᱚᱢ ᱪᱮᱥᱴᱟ ᱫᱚ ᱚᱵᱚᱥᱥᱳᱭ ᱜᱮ ᱞᱟᱹᱠᱛᱤ ᱠᱟᱱ ᱜᱮᱭᱟ᱾ ᱟᱪᱪᱷᱟ ᱥᱩᱡᱚᱱ, ᱟᱢ ᱢᱟ ᱡᱷᱟᱲᱜᱨᱟᱢ ᱨᱮᱢ ᱛᱟᱦᱮᱱ ᱠᱟᱱᱟ, ᱚᱱᱛᱮ ᱦᱟᱹᱛᱤ ᱴᱷᱟᱹᱠᱩᱨ ᱠᱚᱠᱚ ᱦᱤᱡᱩᱜ ᱠᱟᱱᱟ ᱥᱮ ᱵᱟᱝ ᱜᱮ? ᱪᱮᱥᱴᱟ ᱫᱚ ᱚᱵᱚᱥᱥᱳᱭ ᱜᱮ ᱫᱚᱨᱠᱟᱨ᱾ ᱟᱨ ᱟᱞᱮᱭᱟᱜ ᱵᱤᱨ ᱨᱮ ᱢᱮᱱᱟᱜ, ᱵᱟᱯ ᱨᱮ᱾ ᱚᱱᱮ ᱛᱚ ᱡᱟᱦᱟᱸᱭ ᱟᱯᱮ ᱥᱩᱨ ᱨᱮ ᱵᱤᱨ ᱨᱮ ᱢᱮᱱᱟᱜ ᱠᱚᱣᱟ, ᱛᱚ ᱚᱱᱟ ᱢᱟ ᱱᱟᱯᱟᱭ ᱠᱟᱛᱷᱟ ᱠᱟᱱᱟ᱾ ᱟᱫᱚ ᱟᱯᱮ ᱯᱮ ᱪᱟᱞᱟᱜ ᱜᱮᱭᱟ? ᱠᱷᱚᱨᱤᱠᱟ ᱵᱤᱨ ᱨᱮ᱾ ᱟᱪᱪᱷᱟ, ᱟᱪᱪᱷᱟ, ᱠᱷᱚᱨᱤᱠᱟ ᱵᱤᱨ᱾ ᱟᱪᱪᱷᱟ᱾ ᱟᱫᱚ ᱯᱮ ᱪᱟᱞᱟᱜ ᱜᱮᱭᱟ? ᱞᱤᱭᱟ ᱥᱚᱨᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱩᱱᱟᱹᱜ ᱞᱮᱴ ᱠᱟᱛᱮ ᱪᱮᱫᱟᱜ? ᱚᱠᱟᱭᱮᱱᱟ ᱠᱤᱱ, ᱵᱟᱹᱠᱤᱱ ᱦᱮᱡ ᱦᱚᱫᱚᱜ ᱠᱟᱱᱟ ᱪᱮᱫᱟᱜ? ᱫᱟᱫᱟ ᱦᱚᱸ ᱵᱟᱭ ᱦᱤᱡᱩᱜ ᱠᱟᱱᱟ ᱛᱮᱦᱮᱧ ᱢᱟ ᱞᱟᱭᱤᱵᱷ ᱨᱮ᱾ ᱦᱚᱞᱟ ᱢᱟ ᱮᱰᱵᱷᱟᱱᱥ ᱨᱮ ᱦᱮᱡ ᱞᱮᱱᱟᱭ᱾ ᱦᱟᱴ, ᱦᱟᱱᱟ ᱤᱭᱟᱹ ᱪᱮᱛᱟᱱ ᱨᱮᱢ ᱤᱭᱟᱹ ᱟᱠᱟᱫ ᱛᱮᱢ ᱦᱟᱹᱪᱷᱤᱢᱮᱜ ᱟᱢ᱾ ᱚᱠᱟᱨᱮᱱ ᱪᱚᱝ ᱟᱹᱰᱤ, ᱢᱟᱱᱮ, ᱞᱟᱜᱟ ᱠᱚᱠᱚ ᱪᱟᱞᱟᱜᱼᱟ ᱟᱫᱷᱟᱱ ᱢᱟ᱾ ᱞᱟᱜᱟ ᱡᱚᱠᱷᱚᱡ ᱡᱩᱫᱤ ᱩᱞᱴᱟᱹ ᱡᱩᱫᱤ ᱟᱢᱮ ᱞᱟᱜᱟ ᱢᱮ ᱠᱷᱟᱱ, ᱛᱟᱦᱞᱮ ᱚᱠᱟ ᱥᱮᱱᱮᱢ ᱫᱟᱹᱲ ᱫᱟᱲᱮᱭᱟᱜ ᱟᱢ ᱥᱮ ᱵᱟᱝᱟ ᱩᱱᱟᱹᱜ ᱞᱚᱜᱚᱱ ᱦᱚᱸ? ᱟᱨ ᱢᱩᱱᱱᱤ ᱥᱚᱨᱮᱱ ᱚᱯᱷᱤᱥᱤᱭᱟᱞ, ᱥᱟᱹᱜᱩᱱ ᱫᱟᱨᱟᱢ᱾ ᱟᱹᱰᱤ ᱫᱤᱱ ᱯᱚᱨ ᱤᱧᱟᱹᱜ ᱞᱟᱭᱤᱵᱷ ᱨᱮᱢ ᱦᱮᱡ ᱮᱱᱟ᱾ ᱦᱤᱲᱤᱧ ᱞᱤᱫᱤᱧᱟ ᱯᱮ ᱥᱮ ᱪᱮᱫ? ᱢᱩᱱᱱᱤ ᱥᱚᱨᱮᱱ ᱚᱯᱷᱤᱥᱤᱭᱟᱞ, ᱨᱟᱢᱡᱤᱛ ᱴᱩᱰᱩ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱢᱩᱱᱱᱤ ᱥᱚᱨᱮᱱ, ᱪᱮᱫ ᱞᱮᱠᱟ ᱢᱮᱱᱟᱜ ᱢᱮᱭᱟ? ᱞᱤᱭᱟ ᱥᱚᱨᱮᱱ, ᱚᱠᱟᱭᱮᱱᱟᱢ ᱟᱢ ᱫᱚ? ᱡᱚᱦᱟᱨ ᱫᱤᱫᱤ ᱞᱟᱹᱭ ᱠᱟᱛᱮ ᱚᱠᱟᱭᱮᱱᱟᱢ? ᱟᱞᱮ ᱵᱤᱨ ᱫᱤᱥᱚᱢ ᱦᱚᱲ᱾ ᱦᱚᱸ, ᱟᱯᱮ ᱵᱤᱨ ᱫᱤᱥᱚᱢ ᱦᱚᱲ᱾ ᱚᱱᱟ ᱴᱷᱤᱠ ᱜᱮᱭᱟ, ᱢᱟᱱᱮ ᱞᱟᱜᱟ ᱡᱚᱠᱷᱚᱡ ᱡᱩᱫᱤ ᱩᱞᱴᱟᱹ ᱡᱩᱫᱤ ᱟᱯᱮ ᱠᱚᱠᱚ ᱞᱟᱜᱟ ᱯᱮ ᱠᱷᱟᱱ, ᱩᱱᱟᱹᱜ ᱞᱚᱜᱚᱱ ᱠᱤ ᱟᱨᱮᱢ ᱫᱟᱹᱲ ᱫᱟᱲᱮᱭᱟᱜᱼᱟ? ᱦᱳᱭ, ᱦᱳᱭ, ᱟᱯᱮ ᱫᱤᱥᱚᱢ ᱦᱚᱲᱟᱜ ᱠᱟᱛᱷᱟ ᱜᱤᱧ ᱞᱟᱹᱭᱮᱜᱼᱟ᱾ ᱢᱩᱱᱱᱤ ᱥᱚᱨᱮᱱ ᱚᱯᱷᱤᱥᱤᱭᱟᱞ, ᱠᱚᱢᱮᱱᱴ ᱢᱮ᱾ ᱵᱟᱢ ᱞᱟᱹᱭ ᱞᱮᱜᱼᱟ, ᱩᱱᱟᱹᱜ ᱫᱤᱱ ᱫᱚᱯᱮ ᱦᱤᱲᱤᱧ ᱞᱤᱫᱤᱧᱟ ᱥᱮ ᱪᱮᱫ? ᱞᱟᱜᱟ ᱫᱚ ᱵᱟᱞᱮ ᱪᱟᱞᱟᱜᱼᱟ᱾ ᱟᱪᱪᱷᱟ, ᱟᱫᱚ ᱚᱲᱟᱜ ᱥᱩᱨ ᱛᱮᱠᱚ ᱯᱟᱨᱚᱢᱚᱜ ᱜᱮᱭᱟ ᱠᱚ ᱥᱮ ᱵᱟᱝᱟ? ᱵᱤᱨ ᱨᱮᱢᱟ ᱢᱮᱱᱟᱜ ᱠᱚᱣᱟ, ᱚᱱᱟ ᱢᱟ ᱤᱧ ᱦᱚᱧ ᱵᱟᱰᱟᱭᱟ᱾ ᱟᱫᱚ ᱡᱟᱦᱟᱸ ᱟᱹᱛᱩ ᱠᱚᱨᱮ ᱫᱚ ᱵᱟᱠᱚ ᱦᱤᱡᱩᱜ ᱜᱮᱭᱟ? ᱞᱤᱭᱟ, ᱠᱚᱢᱮᱱᱴ ᱢᱮ᱾ ᱪᱮᱫ ᱠᱚᱯᱮ ᱪᱤᱠᱟᱹᱭᱟ? ᱟᱪᱪᱷᱟ᱾ ᱨᱟᱢᱡᱤᱛ ᱴᱩᱰᱩ, ᱪᱮᱫ ᱦᱚᱸ ᱵᱟᱝ ᱜᱮ᱾ ᱟᱪᱪᱷᱟ, ᱨᱟᱢᱡᱤᱛ ᱴᱩᱰᱩ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱪᱮᱫ ᱦᱚᱸ ᱵᱟᱝ ᱜᱮ, ᱟᱯᱮ ᱠᱚ ᱥᱟᱞᱟᱜ ᱜᱮ ᱤᱧ ᱞᱟᱭᱤᱵᱷ ᱨᱮ ᱱᱤᱛᱚᱜ ᱤᱧ ᱨᱚᱯᱚᱲ ᱦᱩᱭᱩᱜ ᱠᱟᱱᱟ᱾ ᱮᱭ, ᱥᱟᱣᱩᱱᱰ ᱠᱟᱹᱴᱤᱡ ᱠᱚᱢ ᱯᱮ, ᱥᱟᱣᱩᱱᱰ ᱠᱟᱹᱴᱤᱡ ᱠᱚᱢ ᱯᱮ᱾ ᱨᱟᱢᱡᱤᱛ ᱴᱩᱰᱩ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱵᱟᱹᱵᱤᱱ ᱞᱟᱹᱭ ᱞᱮᱜᱼᱟ᱾ ᱟᱪᱪᱷᱟ, ᱟᱯᱮ ᱫᱚ ᱚᱠᱟ ᱨᱮ ᱫᱤᱫᱤ? ᱟᱪᱪᱷᱟ, ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ᱾ ᱥᱩᱡᱚᱱ ᱦᱟᱸᱥᱫᱟ, ᱟᱞᱮ ᱫᱚ ᱳᱭᱮᱥᱴ ᱵᱮᱝᱜᱚᱞ, ᱱᱚᱫᱤᱭᱟ, ᱦᱮᱸ᱾ ᱦᱳᱭ, ᱱᱚᱛᱮᱢ ᱦᱮᱡ ᱟᱠᱟᱱᱟ? ᱥᱩᱡᱚᱱ ᱦᱟᱸᱥᱫᱟ, ᱱᱚᱛᱮᱢ ᱦᱮᱡ ᱟᱠᱟᱱᱟ? ᱞᱤᱭᱟ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱛᱟᱦᱞᱮ ᱦᱤᱡᱩᱜ ᱢᱮ᱾ ᱟᱪᱪᱷᱟ, ᱵᱟᱢ ᱦᱮᱡ ᱟᱠᱟᱱᱟ᱾ ᱟᱪᱪᱷᱟ, ᱟᱪᱪᱷᱟ᱾ ᱱᱚᱛᱮ ᱠᱚ, ᱚᱱᱛᱮ ᱟᱹᱰᱤ ᱡᱷᱟᱹᱞ ᱡᱷᱟᱹᱞ ᱠᱚᱨᱤᱱ ᱦᱚᱸᱠᱚ ᱦᱤᱡᱩᱜ ᱜᱮᱭᱟ ᱠᱚ ᱱᱚᱛᱮ᱾ ᱟᱪᱪᱷᱟ, ᱢᱩᱱᱱᱤ ᱥᱚᱨᱮᱱ ᱚᱯᱷᱤᱥᱤᱭᱟᱞ, ᱢᱳᱵᱟᱭᱤᱞ ᱠᱷᱟᱨᱟᱯ ᱟᱠᱟᱱ ᱛᱟᱢᱟ? ᱟᱫᱚ ᱱᱤᱛᱚᱜ ᱮᱢ ᱴᱷᱤᱠ ᱠᱟᱜᱼᱟ? ᱱᱚᱫᱤᱭᱟ ᱨᱮ ᱯᱮᱲᱟ ᱢᱮᱱᱟᱜ ᱠᱚᱣᱟ᱾ ᱟᱪᱪᱷᱟ, ᱥᱩᱡᱚᱱ ᱦᱟᱸᱥᱫᱟ, ᱱᱚᱫᱤᱭᱟ ᱨᱮ ᱚᱠᱟᱨᱮ, ᱚᱠᱟ ᱡᱟᱭᱜᱟ ᱨᱮ ᱯᱮᱲᱟ ᱢᱮᱱᱟᱜ ᱠᱚᱣᱟ? ᱫᱟᱫᱟ, ᱯᱷᱨᱮᱱᱰ ᱨᱤᱠᱩᱭᱮᱥᱴ ᱠᱩᱞ ᱟᱹᱫᱤᱧ᱾ ᱟᱪᱪᱷᱟ, ᱦᱮᱸ, ᱠᱩᱞᱟᱭ ᱢᱮ ᱚᱵᱚᱥᱥᱳᱭ᱾ ᱫᱟᱫᱟ ᱫᱚ, ᱞᱤᱭᱟ ᱥᱚᱨᱮᱱ ᱫᱟᱫᱟ ᱫᱚ ᱚᱵᱚᱥᱥᱳᱭ ᱜᱮ ᱯᱷᱨᱮᱱᱰ ᱨᱤᱠᱩᱭᱮᱥᱴ ᱠᱩᱞᱟᱭ ᱢᱮ᱾ ᱟᱞᱮ ᱫᱚ ᱢᱚᱭᱩᱨᱵᱷᱚᱸᱡᱽ ᱠᱷᱚᱱ᱾ ᱟᱪᱪᱷᱟ, ᱟᱹᱰᱤ ᱱᱟᱯᱟᱭ ᱠᱟᱛᱷᱟ, ᱢᱚᱭᱩᱨᱵᱷᱚᱸᱡᱽ ᱠᱷᱚᱱ ᱵᱤᱱ ᱞᱟᱹᱭᱮᱜᱼᱟ᱾ ᱢᱚᱭᱩᱨᱵᱷᱚᱸᱡᱽ ᱫᱚ ᱟᱹᱞᱤᱧᱟᱜ ᱦᱚᱸ ᱫᱤᱥᱚᱢ ᱠᱟᱱᱟ, ᱩᱲᱤᱥᱥᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ? ᱪᱮᱫ ᱠᱚᱵᱤᱱ ᱪᱤᱠᱟᱹᱭ ᱜᱮᱭᱟ? ᱨᱤᱭᱟ ᱥᱚᱨᱮᱱ, ᱟᱨ ᱱᱤᱛᱚᱜ ᱡᱟᱦᱟᱸ ᱡᱟᱭᱜᱟ ᱨᱮ ᱢᱮᱱᱟᱜ ᱢᱮᱭᱟ ᱟᱢ, ᱚᱸᱰᱮ ᱫᱚ ᱛᱤᱱᱟᱹᱜ ᱜᱟᱱ ᱦᱚᱲ ᱯᱮ ᱥᱮᱱ ᱟᱠᱟᱱᱟ? ᱥᱩᱡᱚᱱ ᱦᱟᱸᱥᱫᱟ, ᱱᱟᱫᱤᱭᱟ ᱨᱮᱫᱚ ᱚᱠᱟᱨᱮ ᱯᱮᱲᱟ ᱢᱮᱱᱟᱜ ᱠᱚ ᱛᱟᱯᱮᱭᱟ? ᱢᱩᱱᱱᱤ ᱥᱚᱨᱮᱱ, ᱯᱷᱳᱱ ᱠᱚᱢ ᱱᱤᱛᱚᱜ ᱮᱢ ᱴᱷᱤᱠ ᱠᱟᱜᱼᱟ ᱥᱮ ᱵᱟᱝ ᱜᱮ? ᱩᱫᱚᱭ ᱦᱮᱢᱵᱨᱚᱢ, ᱮᱱᱟᱝ ᱢᱤᱫ ᱫᱷᱟᱣ ᱮᱢ ᱦᱮᱡ ᱮᱱᱟ, ᱦᱮᱡ ᱠᱟᱛᱮ ᱡᱚᱦᱟᱨ ᱵᱟᱲᱟ ᱠᱟᱛᱮ ᱮᱢ ᱪᱟᱞᱟᱣᱮᱱᱟ, ᱟᱨᱦᱚᱸ ᱱᱤᱛᱚᱜ ᱪᱮᱫ ᱮᱢ ᱪᱤᱠᱟᱹᱭᱮᱫ ᱛᱟᱦᱮᱸᱫ ᱟᱢ ᱫᱚ? ᱪᱮᱫ ᱮᱢ ᱪᱤᱠᱟᱹᱭᱮᱫ ᱛᱟᱦᱮᱸᱫ ᱩᱫᱚᱭ? ᱟᱹᱞᱤᱧᱟᱜ ᱫᱤᱥᱚᱢ ᱫᱚ, ᱟᱪᱪᱷᱟ, ᱟᱹᱞᱤᱧ ᱫᱚ ᱢᱮᱱᱟᱜ ᱞᱤᱧᱟ ᱱᱤᱛᱚᱜ ᱱᱚᱰᱮ, ᱢᱟᱱᱮ ᱳᱭᱮᱥᱴ ᱵᱮᱝᱜᱚᱞ ᱱᱚᱫᱤᱭᱟ ᱨᱮ ᱢᱮᱱᱟᱜ ᱞᱤᱧᱟ ᱟᱹᱞᱤᱧ ᱫᱚ, ᱨᱟᱢᱡᱤᱛ ᱴᱩᱰᱩ᱾ ᱟᱨ ᱟᱹᱞᱤᱧᱟᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱟᱹᱞᱤᱧᱟ, ᱩᱲᱤᱥᱥᱟ ᱢᱚᱭᱩᱨᱵᱷᱚᱸᱡᱽ᱾ ᱞᱤᱭᱟ ᱥᱚᱨᱮᱱ, ᱢᱟᱱᱮ ᱟᱹᱰᱤ ᱜᱟᱱ, ᱢᱟᱱᱮ ᱟᱵᱚ ᱥᱟᱱᱛᱟᱲ ᱜᱮᱠᱚ ᱥᱮᱱ ᱟᱠᱟᱱᱟ᱾ ᱦᱳᱭ, ᱟᱭ ᱟᱹᱰᱤ ᱴᱷᱤᱠ, ᱠᱤᱱᱛᱩ ᱠᱟᱹᱢᱤ ᱛᱟᱦᱮᱸᱫ ᱫᱚ ᱤᱧ᱾ ᱟᱪᱪᱷᱟ, ᱪᱮᱫ ᱮᱢ ᱠᱟᱹᱢᱤᱭᱮᱫ ᱛᱟᱦᱮᱸᱫ? ᱚᱲᱟᱜ ᱨᱮᱢᱟ ᱟᱹᱰᱤ ᱜᱟᱱ ᱦᱚᱲ ᱢᱮᱱᱟᱜ ᱯᱮ ᱫᱚ, ᱪᱮᱫ ᱮᱢ ᱠᱟᱹᱢᱤᱭᱮᱫ ᱛᱟᱦᱮᱸᱫ? ᱦᱳᱭ, ᱟᱪᱪᱷᱟ᱾ ᱟᱫᱚ ᱛᱤᱥᱚᱜ ᱯᱮ ᱦᱤᱡᱩᱜᱼᱟ, ᱞᱤᱭᱟ ᱥᱚᱨᱮᱱ? ᱨᱟᱢᱡᱤᱛ ᱥᱚᱨᱮᱱ, ᱦᱳᱭ᱾ ᱥᱚᱛᱤᱥ ᱫᱚ ᱵᱟᱹᱧ ᱵᱟᱰᱟᱭᱟ᱾ ᱥᱚᱴᱷᱤᱠ ᱫᱚ ᱵᱟᱝ ᱤᱧ ᱵᱟᱰᱟᱭᱟ᱾ ᱟᱪᱪᱷᱟ, ᱥᱚᱴᱷᱤᱠ ᱵᱟᱢ ᱵᱟᱰᱟᱭᱟ, ᱱᱚᱫᱤᱭᱟ ᱰᱤᱥᱴᱨᱤᱠᱴ ᱨᱮ ᱚᱠᱟᱨᱮ, ᱛᱟᱦᱚᱞᱮ ᱠᱷᱟᱱ ᱫᱚᱧ ᱞᱟᱹᱭ ᱫᱟᱲᱮᱭᱟᱢᱟ ᱡᱮ ᱱᱚᱣᱟ ᱫᱚ ᱟᱞᱮ ᱥᱩᱨ ᱠᱟᱱᱟ ᱥᱮ ᱵᱟᱝ ᱠᱟᱱᱟ ᱢᱮᱱᱛᱮ᱾ ᱚᱱᱟ ᱠᱷᱟᱹᱛᱤᱨ ᱤᱧ ᱞᱟᱹᱭᱮᱫᱼᱟ ᱱᱟ᱾ ᱴᱷᱤᱠ ᱜᱮᱭᱟ ᱚᱱᱟ ᱦᱚᱸ᱾ ᱟᱨ ᱟᱯᱮ ᱡᱟᱦᱟᱸᱭ ᱯᱮᱲᱟ ᱠᱚ ᱢᱮᱱᱟᱜ ᱠᱚ ᱛᱟᱯᱮᱭᱟ ᱱᱚᱰᱮ, ᱱᱚᱛᱮ ᱢᱤᱫ ᱫᱷᱟᱣ ᱦᱤᱨᱤ ᱦᱤᱡᱩᱜ ᱢᱮ ᱟᱯᱮ ᱨᱤᱱ ᱯᱮᱲᱟ ᱴᱷᱮᱱ᱾ ᱛᱟᱦᱞᱮᱢ ᱡᱟᱭᱜᱟ ᱠᱚᱦᱚᱸᱢ ᱧᱮᱞ ᱤᱫᱤ ᱠᱟᱜᱼᱟ ᱡᱮ ᱟᱯᱮ ᱨᱤᱱ ᱯᱮᱲᱟ ᱚᱠᱟᱨᱮ ᱢᱮᱱᱟᱜ ᱠᱚᱣᱟ ᱢᱮᱱᱛᱮ᱾ ᱟᱪᱪᱷᱟ, 6 ᱢᱮ᱾ ᱟᱪᱪᱷᱟ, ᱛᱟᱦᱞᱮ ᱱᱤᱛᱚᱜ ᱮᱢ ᱪᱟᱞᱟᱣ ᱫᱚ ᱥᱩᱫᱷᱩ 1 ᱢᱟᱥ ᱦᱩᱭᱮᱱ ᱛᱟᱢᱟ? 1 ᱢᱟᱥ ᱦᱩᱭᱮᱱ ᱛᱟᱢᱟ? ᱨᱟᱢᱡᱤᱛ ᱴᱩᱰᱩ, ᱠᱚᱢᱮᱱᱴ ᱵᱤᱱ, ᱵᱟᱹᱵᱤᱱ ᱞᱟᱹᱭᱮᱫ ᱫᱚ᱾ ᱞᱚᱠᱠᱷᱤ ᱦᱟᱸᱥᱫᱟ, ᱠᱮᱢᱚᱱ ᱟᱪᱷᱳ? ᱟᱪᱪᱷᱟ, ᱞᱚᱠᱠᱷᱤ ᱦᱟᱸᱥᱫᱟ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱱᱟᱯᱟᱭ ᱜᱮ ᱢᱤᱱᱟᱹᱧᱟ᱾ ᱞᱚᱠᱠᱷᱤ ᱦᱟᱸᱥᱫᱟ, ᱚᱠᱟ ᱠᱷᱚᱱᱮᱢ ᱞᱟᱹᱭᱮᱜᱼᱟ? ᱵᱟᱹᱧ ᱫᱤᱥᱟᱹ ᱞᱮᱜᱼᱟ᱾ ᱵᱟᱰᱟᱭᱟ, ᱴᱷᱤᱠ ᱫᱚ ᱵᱟᱹᱧ ᱵᱟᱰᱟᱭᱟ᱾ ᱴᱷᱤᱠ ᱟᱪᱷᱮ, ᱵᱟᱢ ᱵᱟᱰᱟᱭᱟ ᱯᱮᱲᱟ, ᱟᱪᱪᱷᱟ᱾ ᱞᱚᱠᱠᱷᱤ ᱦᱟᱸᱥᱫᱟ ᱪᱮ ᱠᱚᱞᱭᱟᱱᱤ, ᱟᱹᱰᱤ ᱱᱟᱯᱟᱭ ᱠᱟᱛᱷᱟ᱾ ᱞᱚᱠᱠᱷᱤ ᱦᱟᱸᱥᱫᱟ᱾ ᱟᱨ ᱵᱟᱹᱧ ᱫᱤᱥᱟᱹᱭᱮᱫ ᱢᱮᱭᱟ ᱚᱠᱚᱭ ᱠᱟᱱᱟᱢ ᱢᱮᱱᱛᱮ, ᱞᱚᱠᱠᱷᱤ ᱦᱟᱸᱥᱫᱟ᱾ ᱤᱧ ᱫᱚ ᱱᱤᱛᱚᱜ ᱱᱟᱯᱟᱭ ᱨᱮᱜᱮ ᱢᱤᱱᱟᱹᱧᱟ, ᱟᱨ ᱟᱢ ᱪᱮᱫ ᱞᱮᱠᱟ ᱢᱮᱱᱟᱢᱟ? ᱞᱟᱠᱷᱤ ᱦᱟᱸᱥᱫᱟ᱾ ᱱᱟᱦᱤ ᱫᱤᱫᱤ, ᱟᱪᱪᱷᱟ, ᱢᱤᱫ ᱢᱟᱥ ᱦᱚᱸ ᱵᱟᱝ ᱦᱩᱭ ᱠᱟᱱ ᱛᱟᱢᱟ, ᱛᱟᱨ ᱢᱟᱱᱮ ᱞᱤᱭᱟ ᱥᱚᱨᱮᱱ᱾ ᱟᱪᱪᱷᱟ, ᱢᱟᱱᱮ 6 ᱢᱟᱱᱛᱷ, ᱢᱟᱱᱮ ᱱᱤᱛ ᱦᱚᱸ, ᱢᱟᱱᱮ ᱱᱚᱣᱟ ᱪᱟᱹᱞᱩᱜ ᱠᱟᱱᱟ ᱥᱚᱵᱮ ᱮᱯᱨᱤᱞ, ᱢᱮ, ᱡᱩᱱ, ᱡᱩᱞᱟᱭ, August, September, October, September, October. ᱢᱟᱱᱮ ᱯᱩᱡᱟᱹ ᱢᱟᱲᱟᱝ ᱢᱟᱲᱟᱝ ᱮᱢ ᱦᱤᱡᱩᱜᱼᱟ ᱱᱟᱜ ᱦᱚᱭᱛᱳ ᱚᱠᱴᱳᱵᱚᱨ᱾ ᱴᱩᱠᱩ ᱢᱟᱹᱰᱤ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱞᱟᱠᱷᱤ ᱦᱟᱸᱥᱫᱟ, ᱠᱚᱢᱮᱱᱴ ᱢᱮ᱾ ᱞᱟᱠᱷᱤ ᱦᱟᱸᱥᱫᱟ᱾ ᱥᱩᱠᱩᱢᱟᱨ, ᱟᱪᱪᱷᱟ, ᱥᱩᱡᱚᱱ ᱦᱟᱸᱥᱫᱟ, ᱟᱹᱵᱤᱱ ᱪᱮᱫ ᱵᱤᱱ ᱪᱤᱠᱟᱹᱭᱟ? ᱟᱪᱪᱷᱟ, ᱥᱩᱡᱚᱱ, ᱤᱧ ᱫᱚ ᱪᱮᱫ ᱦᱚᱸ ᱜᱮ ᱵᱟᱹᱧ ᱪᱤᱠᱟᱹᱭᱟ᱾ ᱟᱯᱮ ᱠᱚ ᱥᱟᱞᱟᱜ ᱨᱮ, ᱢᱟᱱᱮ, ᱟᱯᱮ ᱠᱚ ᱥᱟᱞᱟᱜ ᱱᱤᱛᱚᱜ ᱞᱟᱭᱤᱵᱷ ᱨᱮ ᱢᱮᱱᱟᱭᱟ, ᱤᱭᱩᱴᱩᱵᱽ ᱤᱧ ᱠᱚᱨᱟᱣ ᱜᱮᱭᱟ, ᱟᱨ ᱟᱣᱩᱴᱥᱟᱭᱤᱰ ᱨᱮ ᱢᱤᱫᱴᱟᱝ ᱡᱚᱵ ᱨᱮᱱᱟᱜ ᱪᱮᱥᱴᱟ ᱦᱩᱭᱩᱜ ᱠᱟᱱᱟ᱾ ᱯᱟᱲᱦᱟᱣ ᱠᱚᱫᱚᱧ ᱠᱚᱢᱯᱞᱤᱴ ᱟᱠᱟᱫᱼᱟ, ᱟᱫᱚ ᱵᱟᱹᱧ ᱯᱟᱲᱦᱟᱜᱼᱟ᱾ ᱥᱩᱠᱩᱢᱟᱨ ᱥᱚᱨᱮᱱ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ, ᱚᱲᱟᱜ ᱦᱚᱲ ᱦᱚᱸ ᱱᱟᱯᱟᱭ ᱨᱮᱜᱮ ᱢᱮᱱᱟᱜ ᱠᱚᱣᱟ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱵᱤᱱ ᱫᱚ ᱱᱚᱜᱼᱚᱭ ᱱᱤᱭᱟᱹ ᱡᱮ ᱯᱮᱭᱟ ᱵᱤᱱ ᱠᱚᱢᱮᱱᱴ ᱠᱮᱜᱼᱟ, ᱟᱫᱚ ᱵᱟᱹᱵᱤᱱ ᱠᱚᱢᱮᱱᱴ ᱨᱮᱱᱟᱜ ᱢᱚᱱᱮ ᱦᱩᱭᱩᱜ ᱠᱟᱱᱟ, ᱟᱫᱚ ᱵᱤᱱ ᱪᱟᱞᱟᱣ ᱡᱚᱝᱟ᱾ ᱦᱳᱭ, ᱦᱳᱭ, ᱤᱱᱟᱹ ᱴᱩᱠᱩ ᱜᱮ᱾ ᱦᱮᱸ, ᱢᱚᱡᱽ ᱨᱮᱜᱮ ᱛᱟᱦᱮᱱ ᱵᱤᱱ᱾ ᱢᱚᱡᱽ ᱨᱮᱜᱮ ᱛᱟᱦᱮᱱ ᱵᱤᱱ᱾ ᱟᱨ ᱚᱱᱛᱮ ᱢᱚᱡᱽ ᱨᱮᱜᱮ ᱱᱤᱭᱟᱹ ᱜᱚᱨᱚᱢ ᱨᱮ ᱪᱮᱫ ᱞᱮᱠᱟᱛᱮ ᱢᱚᱡᱽ ᱨᱮ ᱢᱮᱱᱟᱜ ᱵᱤᱱᱟ, ᱞᱟᱹᱭ ᱵᱤᱱ ᱥᱮ? ᱥᱤᱛᱩᱝ ᱮᱜ ᱟᱭ ᱚᱱᱠᱟ ᱜᱮ᱾ ᱞᱟᱠᱷᱤ ᱦᱟᱸᱥᱫᱟ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱛᱟᱦᱞᱮ ᱠᱚᱢᱮᱱᱴ ᱢᱮ᱾ मेरी तिरछी नजर कमजोर है, आगे आ जाओ। मेरा नाम स्मिता है, मेडिकल स्टूडेंट, अभी इंटर्नशिप कर रही हूँ। मेरे डेफिनेशन के हिसाब से ᱥᱩᱠᱩᱢᱟᱨ ᱥᱚᱨᱮᱱ, ᱞᱟᱹᱭ ᱵᱤᱱ᱾ ᱟᱨ ᱱᱤᱛᱚᱜ ᱫᱚ ᱪᱮᱫ ᱠᱚᱵᱤᱱ ᱪᱤᱠᱟᱹᱭᱮᱫᱼᱟ? ᱴᱩᱠᱩ ᱴᱩᱰᱩ, ᱴᱩᱠᱩ, ᱵᱟᱹᱵᱤᱱ ᱞᱟᱹᱭ ᱫᱚ ᱟᱹᱵᱤᱱ ᱦᱚᱸ, ᱟᱹᱵᱤᱱ ᱦᱚᱸ ᱪᱩᱯᱪᱟᱯ ᱵᱤᱱ ᱛᱷᱤᱨ ᱟᱠᱟᱱ ᱫᱚ᱾ ᱪᱮᱫ ᱠᱚᱵᱤᱱ ᱪᱤᱠᱟᱹᱭᱮᱫᱼᱟ ᱟᱹᱵᱤᱱ ᱦᱚᱸ? ᱚᱱᱟ ᱩᱫᱽᱜᱟᱹᱨ ᱨᱮ ᱵᱷᱟᱹᱜᱤ ᱵᱟᱝ ᱵᱩᱡᱷᱟᱹᱜ ᱠᱟᱱᱟ ᱥᱮ, ᱠᱷᱟᱹᱞᱤ ᱟᱢᱟᱜ ᱜᱚᱨᱚᱢ ᱪᱩᱴᱤ ᱨᱮᱱᱟᱜ ᱤᱧ ᱪᱟᱯᱲᱩᱭᱟ᱾ उजली चमन को आया है, उजली चमन। वो 100 साल बाद भी रहेगा। मेरे दिल ने जो कहा, वो मैंने कह दिया। सॉरी, मैं बस अपने दिल की ᱥᱩᱡᱚᱱ, ᱠᱚᱢᱮᱱᱴ ᱢᱮ᱾ ᱟᱨ ᱫᱟᱠᱟ ᱠᱚᱫᱚᱢ ᱡᱚᱢ ᱠᱮᱜᱼᱟ ᱥᱮ ᱵᱟᱝ ᱜᱮ, ᱥᱩᱡᱚᱱ? ᱥᱩᱡᱚᱱ, ᱫᱟᱠᱟ ᱠᱚᱢ ᱡᱚᱢ ᱠᱮᱜᱼᱟ ᱥᱮ ᱵᱟᱝ ᱜᱮ? I love you भी बोला। ये कुछ ज्यादा हो गया। हाँ। आप तो पहुंची हुई चीज निकले। जहाँ तक ये जाएंगे। जाने का इरादा तो बड़ा दूर तक का है, पर उसके लिए कंडक्टर नहीं, पंडित की जरूरत पड़ेगी। और एक मंगलसूत्र की। ᱚᱠᱟᱭᱮᱱᱟ ᱩᱱᱤ ᱥᱟᱵ ᱠᱟᱭ? मेरे पास इतना नहीं है, ᱤᱧ ᱴᱷᱮᱱ ᱫᱚ᱾ ᱦᱮᱸ? बाद में लेना मेरे से। ᱪᱮᱫ ᱮᱢ ᱪᱤᱠᱟᱹᱭᱟ? 50 ᱴᱟᱠᱟ ᱞᱚ, 50 ᱴᱟᱠᱟ ᱞᱚ, 50 ᱴᱟᱠᱟ ᱫᱚ ᱵᱟᱹᱪᱩᱜ ᱟᱹᱱᱤᱡ ᱱᱤᱛᱚᱜ ᱫᱚ᱾ 20 ᱴᱟᱠᱟ᱾ ᱪᱮᱫ ᱮᱢ ᱟᱹᱜᱩᱭᱟ? ᱤᱱᱟᱹ ᱜᱮ ᱛᱤᱧᱟ, ᱟᱨ ᱦᱟᱱᱟ ᱫᱚ ᱵᱟᱹᱧ ᱵᱤᱥᱠᱩᱴ ᱱᱤᱭᱮ ᱟᱥᱚ, ᱟᱫᱚ ᱛᱤᱥᱚᱜ ᱜᱮ ᱮᱢᱟᱢᱟ? ᱫᱮᱨᱤ ᱜᱮᱭᱟ᱾ ᱛᱤᱥᱚᱜ ᱫᱮᱨᱤ ᱜᱮᱭᱟ? আজকে কত তারিখ? আজকে তো 4 তারিখ। ᱛᱟᱦᱚᱞᱮ 10-11 ᱛᱟᱹᱨᱤᱠᱷ ᱜᱮ ᱴᱷᱤᱠ ᱜᱮᱭᱟ᱾ ᱱᱚᱣᱟ ᱫᱚ ᱵᱟᱹᱧ ᱮᱢᱚᱜᱼᱟ, ᱱᱚᱣᱟ ᱫᱚ ᱤᱧᱟᱹᱜ 75 ᱨᱮᱱᱟᱜ ᱠᱟᱱᱟ᱾ ᱥᱩᱥᱢᱤᱛᱟ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱪᱮᱫ ᱠᱚᱵᱤᱱ ᱪᱤᱠᱟᱹᱭᱮᱫᱼᱟ, ᱞᱟᱹᱭ ᱵᱤᱱ? ᱥᱩᱥᱢᱤᱛᱟ ᱦᱮᱢᱵᱨᱚᱢ, ᱪᱮᱫ ᱠᱚᱵᱤᱱ ᱪᱤᱠᱟᱹᱭᱮᱫᱼᱟ? ᱟᱨ ᱪᱮᱫ ᱞᱮᱠᱟ ᱢᱮᱱᱟᱜ ᱵᱤᱱᱟ? ᱚᱱᱟ ᱢᱟᱲᱟᱝ ᱞᱟᱹᱭ ᱵᱤᱱ, ᱱᱚᱣᱟ ᱜᱚᱨᱚᱢ ᱨᱮ ᱪᱮᱫ ᱞᱮᱠᱟ ᱢᱮᱱᱟᱜ ᱵᱤᱱᱟ? ᱞᱟᱭᱤᱵᱷ ᱨᱮᱱᱟᱜ ᱫᱚ ᱪᱮᱫ ᱠᱟᱨᱚᱱ? ᱟᱪᱪᱷᱟ, ᱟᱪᱪᱷᱟ, ᱞᱟᱭᱤᱵᱷ ᱨᱮᱱᱟᱜ ᱫᱚ, ᱟᱪᱪᱷᱟ, ᱴᱩᱠᱩ ᱢᱟᱨᱰᱤ, ᱢᱟᱱᱮ ᱞᱟᱭᱤᱵᱷ ᱨᱮᱱᱟᱜ ᱫᱚ ᱠᱟᱨᱚᱱ ᱫᱚ ᱱᱤᱭᱟᱹ ᱜᱮ ᱠᱟᱱ ᱛᱟᱹᱞᱤᱧᱟ ᱡᱮ ᱞᱟᱭᱤᱵᱷ ᱡᱩᱫᱤ ᱞᱤᱧ ᱠᱚᱨᱟᱣ ᱠᱷᱟᱱ, ᱛᱟᱦᱚᱞᱮ ᱟᱹᱞᱤᱧᱟᱜ ᱡᱟᱦᱟᱸ ᱴᱟᱭᱤᱢ ᱛᱟᱹᱞᱤᱧ ᱫᱚᱨᱠᱟᱨ, ᱚᱱᱟ ᱴᱟᱭᱤᱢ ᱠᱚᱢᱯᱞᱤᱴᱚᱜ ᱛᱟᱹᱞᱤᱧᱟ᱾ ᱤᱱᱟᱹ ᱠᱷᱟᱹᱛᱤᱨ ᱜᱮ᱾ ᱟᱨ ᱛᱤᱱᱟᱹᱜ ᱠᱚ ᱟᱯᱮ ᱯᱮ ᱦᱤᱡᱩᱜᱼᱟ, ᱛᱚᱵᱮ ᱜᱮ ᱚᱱᱟ ᱦᱚᱸ ᱠᱟᱹᱢᱤ ᱮᱢ ᱛᱤᱧᱟᱭ, ᱵᱟᱠᱷᱟᱱ ᱫᱚ ᱵᱟᱝᱟ᱾ ᱡᱟᱦᱟᱸ ᱴᱟᱭᱤᱢ ᱛᱤᱧ ᱫᱚᱨᱠᱟᱨ, ᱚᱱᱟ ᱴᱟᱭᱤᱢ ᱯᱩᱨᱚᱱᱚᱜ ᱛᱤᱧᱟ, ᱚᱱᱟ ᱠᱷᱟᱹᱛᱤᱨ ᱱᱚᱣᱟ ᱞᱟᱭᱤᱵᱷ ᱴᱟᱜ᱾ ᱟᱨ ᱚᱱᱟ ᱴᱟᱭᱤᱢ ᱡᱩᱫᱤ ᱯᱩᱨᱚᱱ ᱞᱮᱱᱠᱷᱟᱱ, ᱛᱟᱦᱚᱞᱮ ᱤᱧᱟᱹᱜ ᱱᱟᱯᱟᱭᱚᱜᱼᱟ᱾ ᱯᱟᱨᱟᱴᱟ ᱡᱚᱢ᱾ ᱟᱪᱪᱷᱟ, ᱱᱚᱣᱟ ᱜᱚᱨᱚᱢ ᱨᱮ ᱯᱟᱨᱟᱴᱟ ᱵᱤᱱ ᱡᱚᱢᱮᱜᱼᱟ? ᱟᱨ ᱱᱤᱛᱚᱜ? ᱫᱚᱢᱮ ᱥᱤᱛᱩᱝ᱾ ᱥᱤᱛᱩᱝ ᱢᱟ ᱚᱵᱚᱥᱥᱳᱭ ᱜᱮ᱾ ᱤᱱᱟᱹ ᱠᱷᱟᱹᱛᱤᱨ ᱜᱮ ᱴᱩᱠᱩ ᱢᱟᱨᱰᱤ᱾ मैं आती हूँ, okay? Thank you, sir. Bye. तुम चलो ना। मुझे ऐसे फंक्शंस पसंद नहीं है। ᱯᱚᱨᱚᱴᱟ ᱵᱤᱱ ᱡᱚᱢ ᱠᱮᱜᱼᱟ, ᱟᱫᱚ ᱫᱟᱠᱟ ᱫᱚ ᱵᱟᱵᱤᱱ ᱡᱚᱢᱟ ᱱᱤᱛᱚᱜ ᱫᱚ? इसी तरह का फंक्शन रखना होगा ना। Of course. तो आओ, डेमो देखते हैं। नहीं, पास के शौचालय में जाके पेट साफ कर लो, मैं तुम्हारे लिए नाश्ता भिजवा देता हूँ। भूख लगी है? बहुत भूख लगा है। हाँ। ᱥᱩᱡᱚᱱ ᱦᱟᱸᱥᱫᱟ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱱᱤᱛᱚᱜ ᱠᱤ ᱫᱟᱠᱟᱢ ᱡᱚᱢ ᱞᱟᱹᱜᱤᱫᱼᱟ ᱥᱮᱢ ᱡᱚᱢ ᱠᱮᱜᱼᱟ? ᱞᱟᱹᱭᱮᱫ ᱟᱹᱧ, ᱥᱩᱡᱚᱱ, ᱫᱟᱠᱟᱢ ᱡᱚᱢ ᱠᱮᱜᱼᱟ ᱥᱮ ᱵᱟᱝ ᱜᱮ? ᱟᱹᱭᱩᱵ ᱫᱚ ᱫᱟᱠᱟ ᱵᱟᱝ, ᱦᱮᱸ᱾ ᱟᱪᱪᱷᱟ, ᱫᱟᱠᱟ ᱫᱚ ᱵᱟᱝ ᱜᱮ, ᱚᱱᱟ ᱠᱟᱛᱷᱟ ᱫᱚ ᱴᱷᱤᱠ ᱜᱮᱭᱟ, ᱫᱟᱠᱟ ᱦᱚᱸ ᱡᱚᱢ ᱜᱮ ᱫᱚᱨᱠᱟᱨ᱾ ᱪᱮᱫ ᱞᱮᱠᱟᱛᱮ ᱫᱟᱠᱟ ᱫᱚ ᱚᱵᱚᱥᱥᱳᱭ, ᱫᱟᱠᱟ ᱪᱷᱟᱲᱟ ᱪᱮᱫ ᱦᱚᱸ ᱡᱤᱱᱤᱥ, ᱚᱱᱟ ᱫᱟᱠᱟ ᱪᱷᱟᱲᱟ ᱪᱮᱫ ᱦᱚᱸ ᱵᱷᱟᱹᱜᱤ ᱡᱤᱱᱤᱥ ᱵᱟᱹᱪᱩᱜ ᱟᱹᱱᱤᱡ᱾ ᱟᱹᱵᱤᱱ ᱫᱚ ᱯᱟᱨᱟᱴᱷᱟ ᱜᱮ ᱡᱚᱢ ᱵᱤᱱ᱾ मैं कभी झूठी और फैमिली मिक्स नहीं करता। हाँ, मुन्ना, चलेगा। ᱛᱮᱦᱮᱧ ᱫᱚ ᱪᱮᱫ, ᱵᱤᱡᱤ ᱵᱤᱱ ᱛᱟᱦᱮᱸ ᱞᱮᱱᱟ ᱥᱮ ᱪᱮᱫ? ᱞᱤᱭᱟ ᱥᱚᱨᱮᱱ, ᱵᱟᱝ ᱜᱮ᱾ ᱫᱟᱫᱟ ᱦᱟᱜ ᱞᱟᱭᱤᱵᱷ ᱨᱮᱱᱟᱜ ᱠᱤᱱᱛᱩ ᱛᱮᱦᱮᱧᱮᱢ ᱦᱤᱡᱩᱜᱼᱟ, ᱞᱤᱭᱟ᱾ ᱴᱷᱤᱠ ᱜᱮᱭᱟ? ᱟᱪᱪᱷᱟ ᱞᱤᱭᱟ, ᱫᱟᱠᱟᱢ ᱡᱚᱢ ᱠᱮᱜᱼᱟ ᱟᱢ? ᱤᱧ ᱫᱚ ᱵᱟᱹᱧ ᱡᱚᱢ ᱟᱠᱟᱜᱼᱟ, ᱤᱧᱟᱹᱜ ᱢᱟ ᱫᱮᱨᱤ ᱜᱮᱭᱟ, ᱵᱟᱲᱟᱭ ᱜᱮᱭᱟ ᱯᱮ᱾ ᱟᱪᱪᱷᱟ, ᱡᱚᱢ ᱦᱩᱭᱱᱟ᱾ ᱟᱪᱪᱷᱟ, ᱪᱮᱫ ᱩᱛᱩ? ᱵᱤᱡᱤ, ᱟᱪᱪᱷᱟ, ᱦᱳᱭ, ᱚᱱᱟ ᱠᱷᱟᱹᱛᱤᱨ ᱜᱮ ᱛᱮᱦᱮᱧ ᱢᱟ ᱪᱮᱫ ᱦᱚᱸ ᱠᱷᱚᱵᱚᱨ ᱜᱮ ᱵᱟᱹᱪᱩᱜ ᱟᱹᱱᱤᱡ᱾ ᱞᱚᱠᱠᱷᱤ ᱦᱟᱸᱥᱫᱟ, তুমি যেদিন কল্যাণীতে এসেছিলে, ভিডিও কল ছিল, সেদিন তোমাকে দেখছিলাম, তোমার গুলো খুব ভালো লাগছে। তুমি তোমার ᱚᱵᱚᱥᱥᱳᱭ ᱞᱟᱠᱠᱷᱤ ᱦᱟᱸᱥᱫᱟ, ᱞᱟᱠᱠᱷᱤ ᱦᱟᱸᱥᱫᱟ, ᱚᱵᱚᱥᱥᱳᱭ ᱵᱷᱤᱰᱤᱭᱳ ᱠᱚ ᱧᱮᱞ ᱛᱟᱵᱚ ᱯᱮ ᱱᱟᱜ᱾ ᱟᱨ ᱡᱟᱦᱟᱸ ᱠᱚᱞᱭᱟᱱᱤ ᱨᱮᱱᱟᱜ ᱡᱟᱦᱟᱸ ᱯᱨᱳᱜᱨᱟᱢ ᱛᱟᱦᱮᱸ ᱞᱮᱱᱟ, ᱚᱱᱟ ᱵᱷᱤᱰᱤᱭᱳ ᱫᱚ ᱱᱤᱛ ᱦᱚᱸ ᱟᱹᱣᱨᱤᱧ ᱟᱲᱟᱜᱟ᱾ ᱛᱚ ᱡᱚᱠᱷᱚᱱᱤᱧ ᱟᱲᱟᱜᱟ ᱱᱟᱜ, ᱧᱮᱞ ᱛᱟᱵᱚ ᱯᱮ᱾ ᱱᱤᱛᱚᱜ ᱢᱟ ᱞᱚᱝ ᱵᱷᱤᱰᱤᱭᱳ ᱫᱚ ᱟᱹᱣᱨᱤᱧ ᱟᱲᱟᱜᱟ ᱱᱟᱜ, ᱚᱱᱟ ᱠᱚᱞᱭᱟᱱᱤ ᱨᱮᱱᱟᱜ ᱡᱟᱦᱟᱸ ᱯᱨᱳᱜᱨᱟᱢ ᱦᱩᱭ ᱠᱟᱱᱟ, ᱛᱚ ᱚᱱᱟ ᱯᱨᱳᱜᱨᱟᱢ ᱨᱮᱱᱟᱜ ᱫᱚ ᱱᱤᱛ ᱦᱚᱸ ᱢᱮᱱᱟᱜ ᱜᱮ ᱛᱤᱧᱟ, ᱫᱚᱦᱚ ᱟᱠᱟᱫᱟᱹᱧ᱾ ᱴᱟᱭᱤᱢ ᱵᱟᱝ ᱠᱷᱟᱹᱛᱤᱨ, ᱚᱱᱟ ᱠᱷᱟᱹᱛᱤᱨ ᱮᱰᱤᱴ ᱵᱟᱹᱧ ᱫᱟᱲᱮᱭᱟᱜ ᱠᱟᱱᱟ᱾ ᱛᱚ ᱳᱭᱮᱴᱤᱝ ᱨᱤᱧ ᱞᱟᱹᱭᱟ ᱡᱮ ᱛᱟᱦᱮᱱ ᱛᱟᱵᱚ ᱯᱮ᱾ ᱵᱟᱫ ᱵᱟᱹᱠᱤ ᱵᱷᱤᱰᱤᱭᱳ ᱡᱟᱦᱟᱸ ᱠᱚ ᱤᱧᱟᱹᱜ ᱱᱚᱨᱢᱟᱞ ᱢᱚᱱᱮ ᱦᱩᱭᱩᱜ ᱠᱟᱱᱟ, ᱚᱱᱟ ᱠᱚ ᱵᱷᱤᱰᱤᱭᱳ ᱱᱤᱛᱚᱜ ᱤᱧ ᱟᱲᱟᱜ ᱦᱟᱛᱟᱲᱮᱜᱼᱟ᱾ ᱟᱨ ᱤᱧ ᱴᱷᱮᱱ A two Z Nirmala ᱦᱟᱜ ᱡᱟᱦᱟᱸ ᱞᱚᱝ ᱵᱷᱤᱰᱤᱭᱳ ᱯᱩᱨᱟᱹᱧ ᱥᱩᱴ ᱟᱠᱟᱫᱼᱟ, ᱛᱚ ᱚᱱᱟ ᱠᱚ ᱱᱟᱜ ᱟᱯᱮ ᱠᱚ ᱴᱷᱮᱱᱤᱧ ᱟᱯᱞᱳᱰᱟ᱾ ᱛᱟᱨᱯᱚᱨ ᱪᱮᱫ ᱞᱮᱠᱟ ᱯᱮ ᱮᱱᱮᱡ ᱟᱠᱟᱫᱼᱟ, ᱵᱟᱯᱮ ᱮᱱᱮᱡ ᱟᱠᱟᱫᱼᱟ, ᱡᱷᱚᱛᱚ ᱚᱱᱟ ᱠᱚᱧ ᱟᱯᱞᱳᱰᱟ ᱱᱟᱜ᱾ ᱛᱚᱵᱮ ᱧᱮᱞ ᱛᱟᱵᱚ ᱯᱮ ᱱᱟᱜ, ᱱᱤᱭᱟᱹ ᱴᱩᱠᱩᱧ ᱞᱟᱹᱭᱟ᱾ ᱩᱥᱟᱹᱨᱟ ᱜᱮ ᱱᱟᱜ ᱤᱧ ᱟᱲᱟᱜᱟ᱾ ᱟᱨ ᱡᱟᱦᱟᱸ ᱵᱷᱤᱰᱤᱭᱳ ᱯᱮ ᱧᱮᱞᱮᱜᱼᱟ, ᱚᱱᱟ ᱢᱟ ᱥᱚᱨᱴ ᱵᱷᱤᱰᱤᱭᱳ ᱨᱮᱱᱟᱜ ᱜᱮ ᱥᱩᱨᱩ ᱠᱟᱱᱟ, ᱢᱟᱱᱮ ᱮᱱᱮᱡ ᱠᱚᱨᱮ ᱨᱮᱱᱟᱜ᱾ ᱥᱟᱹᱨᱤ ᱜᱮ ᱫᱟᱠᱟ ᱪᱷᱟᱲᱟ ᱵᱷᱟᱹᱜᱤ᱾ ᱚᱵᱚᱥᱥᱳᱭ ᱥᱩᱡᱚᱱ ᱦᱟᱸᱥᱫᱟ, ᱚᱱᱟ ᱫᱚ ᱥᱟᱹᱨᱤ ᱠᱟᱛᱷᱟ ᱜᱮ ᱠᱟᱱᱟ, ᱫᱟᱠᱟ ᱪᱷᱟᱲᱟ ᱟᱨ ᱠᱳᱱᱳ ᱵᱷᱟᱹᱜᱤ ᱡᱤᱱᱤᱥ ᱜᱮ ᱵᱟᱝ ᱠᱟᱱᱟ᱾ ᱛᱳᱢᱟᱨ ᱵᱷᱤᱰᱤᱭᱳ ᱜᱩᱞᱳ ᱠᱷᱩᱵ, ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱟᱯᱮ ᱥᱟᱯᱳᱨᱴ ᱮᱢᱚᱜ ᱯᱮ ᱞᱟᱠᱠᱷᱤ ᱦᱟᱸᱥᱫᱟ, ᱛᱚ ᱤᱧ ᱦᱚᱸ ᱱᱟᱯᱟᱭᱤᱧ ᱵᱩᱡᱷᱟᱹᱣᱟ ᱱᱚᱝᱠᱟ ᱥᱩᱨ ᱨᱮᱜᱮ ᱡᱩᱫᱤ ᱯᱮ ᱛᱟᱦᱮᱱᱟᱯᱮ, ᱦᱮᱸ ᱥᱮ᱾ ᱱᱤᱛ ᱦᱚᱸ ᱚᱱᱠᱟᱱ ᱵᱷᱤᱰᱤᱭᱳ ᱢᱟ ᱵᱟᱹᱧ ᱟᱲᱟᱜ ᱟᱠᱟᱫᱼᱟ, ᱟᱲᱟᱜ ᱥᱚᱢᱚᱭ ᱦᱚᱸ ᱵᱟᱝ ᱧᱟᱢᱚᱜ ᱠᱟᱱᱟ᱾ ᱟᱨ ᱫᱟᱫᱟ ᱛᱮᱦᱮᱧ ᱵᱟᱭ ᱦᱮᱡ ᱟᱠᱟᱱᱟᱭ ᱞᱤᱭᱟ ᱥᱚᱨᱮᱱ ᱤᱧᱟᱹᱜ ᱵᱷᱤᱰᱤᱭᱳ ᱨᱮ, ᱦᱟᱯᱮ ᱱᱟᱜ ᱦᱤᱡᱩᱜ ᱢᱟᱭ ᱱᱟᱜ᱾ ᱛᱮᱦᱮᱧ ᱥᱮᱛᱟᱜ ᱵᱮᱲᱟᱧ, ᱢᱚᱨᱱᱤᱝ ᱤᱧ ᱢᱮᱛᱟᱫᱮ ᱛᱟᱦᱮᱸᱫ, ᱠᱳᱱᱳ ᱨᱤᱯᱞᱟᱭ ᱜᱮ ᱵᱟᱭ ᱮᱢᱟᱫᱤᱧᱟᱭ᱾ ᱛᱟᱨᱯᱚᱨ ᱟᱫᱚ ᱟᱡ ᱛᱤᱠᱤᱱ ᱵᱮᱲᱟᱭ ᱢᱮᱥᱮᱡᱽ ᱟᱹᱫᱤᱧ ᱛᱟᱦᱮᱸᱫ, ᱟᱫᱚ ᱩᱱ ᱡᱚᱠᱷᱚᱡ ᱫᱚ ᱤᱧ ᱫᱚ ᱠᱟᱹᱴᱤᱡ ᱵᱤᱡᱤ ᱨᱤᱧ ᱛᱟᱦᱮᱸ ᱞᱮᱱᱟ, ᱚᱱᱟ ᱠᱷᱟᱹᱛᱤᱨ ᱟᱫᱚ ᱨᱤᱯᱞᱟᱭ ᱦᱚᱸ ᱵᱟᱹᱧ ᱨᱤᱯᱞᱟᱭ ᱠᱟᱫᱮᱭᱟ᱾ ᱟᱫᱚ ᱱᱤᱛᱚᱜ ᱫᱟᱫᱟ ᱦᱟᱜ ᱞᱟᱭᱤᱵᱷ ᱨᱮᱱᱟᱜ ᱥᱮᱱ ᱦᱩᱭᱩᱜᱼᱟ, ᱚᱠᱛᱚ ᱦᱚᱸ ᱦᱮᱡ ᱦᱩᱭᱩᱜ ᱠᱟᱱᱟ, ᱢᱟᱱᱮ ᱦᱤᱡᱩᱜ ᱠᱟᱱᱟ ᱚᱠᱛᱚ ᱦᱚᱸ᱾ ᱞᱚᱠᱠᱷᱤ ᱦᱟᱸᱥᱫᱟ, ᱡᱟᱦᱟᱸ ᱠᱟᱛᱷᱟ ᱞᱤᱧ ᱞᱟᱹᱭ ᱠᱮᱜᱼᱟ, ᱛᱚ ᱧᱮᱞ ᱛᱟᱵᱚ ᱵᱤᱱ ᱱᱟᱜ ᱱᱚᱣᱟ ᱵᱷᱤᱰᱤᱭᱳ ᱠᱚᱦᱚᱸ᱾ ᱟᱪᱪᱷᱟ, ᱤᱧᱟᱹᱜ ᱚᱲᱟᱜ ᱫᱚ ᱦᱩᱭᱩᱜ ᱠᱟᱱᱟ ᱪᱮᱫ ᱠᱚᱞᱞᱟᱱᱤ ᱞᱟᱹᱭ? ᱠᱚᱞᱞᱟᱱᱤ ᱢᱳᱲᱮᱢ ᱪᱤᱱᱦᱟᱹ ᱜᱮᱭᱟ ᱛᱚ? ᱠᱚᱞᱞᱟᱱᱤ ᱢᱳᱲ᱾ ᱞᱟᱠᱷᱤ ᱦᱟᱸᱥᱫᱟ, ᱠᱚᱞᱞᱟᱱᱤ ᱢᱳᱲᱮᱢ ᱪᱤᱱᱦᱟᱹ ᱜᱮᱭᱟ ᱛᱚ? ᱚᱱᱟ ᱥᱩᱨ ᱨᱮᱜᱮ, ᱠᱚᱞᱞᱟᱱᱤ ᱢᱳᱲ ᱥᱩᱨ ᱨᱮᱜᱮ᱾ ᱦᱳᱭ, ᱚᱱᱟ ᱥᱩᱨ ᱨᱮᱜᱮ᱾ ᱥᱚᱨᱴ ᱵᱷᱤᱰᱤᱭᱳ ᱫᱚ ᱵᱟᱝᱟ, ᱧᱮᱞ ᱢᱮ ᱱᱟ, ᱞᱚᱝ ᱵᱷᱤᱰᱤᱭᱳ ᱠᱚᱦᱚᱸᱧ ᱟᱲᱟᱜ ᱟᱠᱟᱜᱼᱟ᱾ ᱞᱚᱝ ᱵᱷᱤᱰᱤᱭᱳᱢ ᱧᱮᱞ ᱜᱮᱭᱟ ᱥᱮ ᱵᱟᱝ ᱜᱮ? ᱟᱪᱪᱷᱟ, ᱟᱪᱪᱷᱟ᱾ ᱦᱳᱭ, ᱦᱳᱭ᱾ ᱟᱪᱪᱷᱟ, ᱞᱟᱠᱷᱤ ᱦᱟᱸᱥᱫᱟ, ᱥᱩᱫᱷᱩ ᱢᱟᱱᱮ ᱥᱚᱨᱴ ᱵᱷᱤᱰᱤᱭᱳ ᱜᱮᱢ ᱧᱮᱞ ᱜᱮᱭᱟ, ᱞᱚᱝ ᱫᱚ ᱵᱟᱢ ᱧᱮᱞ ᱜᱮᱭᱟ? ᱟᱨ ᱡᱚᱠᱷᱚᱱ ᱯᱮ ᱧᱮᱞ ᱞᱤᱫᱤᱧᱟ, ᱛᱟᱦᱞᱮ ᱪᱮᱫᱟᱜ ᱵᱟᱯᱮ ᱦᱮᱡ ᱞᱮᱱᱟ ᱥᱟᱢᱟᱝ ᱨᱮ? ᱛᱟᱦᱞᱮ ᱥᱟᱢᱟᱝ ᱨᱮ ᱪᱮᱫᱟᱜ ᱵᱟᱯᱮ ᱦᱮᱡ ᱞᱮᱱᱟ? ᱡᱚᱠᱷᱚᱱ ᱯᱮ ᱵᱟᱲᱟᱭᱟ ᱡᱮ ᱤᱧ ᱚᱸᱰᱮᱧ ᱥᱮᱱ ᱟᱠᱟᱱᱟ, ᱧᱮᱞ ᱟᱠᱟᱫᱤᱧᱟ ᱯᱮ, ᱛᱚ ᱟᱯᱮ ᱛᱚᱯᱮ ᱦᱮᱡ ᱠᱚᱜᱼᱟ ᱥᱟᱢᱟᱝ ᱨᱮ᱾ ᱥᱟᱢᱟᱝ ᱨᱮᱯᱮ ᱦᱮᱡ ᱠᱚᱜᱼᱟ, ᱠᱟᱹᱴᱤᱡ ᱨᱚᱯᱚᱲ ᱵᱟᱲᱟ ᱦᱩᱭ ᱠᱚᱜᱼᱟ᱾ ᱛᱚᱠᱷᱚᱱ ᱰᱟᱱᱥ ᱯᱷᱚᱨ ᱪᱷᱤᱞᱟᱢ᱾ ᱱᱟᱪᱟᱨ ᱢᱚᱫᱽᱫᱷᱮ ᱩᱱᱟᱹᱜ ᱵᱮᱥᱛᱚ, ᱟᱞᱮ ᱢᱟᱹᱭ ᱦᱚᱸ ᱚᱸᱰᱮ ᱮᱱᱮᱡ ᱠᱟᱱ ᱛᱟᱦᱮᱸᱫ, ᱩᱱᱤ ᱦᱚᱸ ᱤᱧ ᱥᱟᱞᱟᱜ ᱵᱟᱭ ᱛᱟᱦᱮᱸ ᱞᱮᱱᱟᱭ᱾ ᱩᱱᱤ ᱦᱚᱸ ᱤᱧ ᱥᱟᱞᱟᱜ ᱫᱚ ᱵᱟᱭ ᱛᱟᱦᱮᱸ ᱠᱟᱱᱟᱭ᱾ ᱟᱞᱮᱭᱤᱡ ᱢᱟᱹᱭ ᱵᱚᱞᱛᱮ ᱢᱟᱢᱟᱭᱤᱡ ᱟᱨᱠᱤ, ᱢᱟᱢᱟᱭᱤᱡ ᱵᱳᱱ, ᱢᱟᱢᱟᱭᱤᱡ, ᱥᱚᱨᱤ, ᱢᱟᱢᱟᱭᱤᱡ ᱠᱩᱲᱤ ᱜᱤᱫᱽᱨᱟᱹ ᱟᱨᱠᱤ᱾ ᱩᱱᱤ ᱦᱚᱸ ᱤᱧ ᱥᱟᱞᱟᱜ ᱫᱚ ᱵᱟᱭ ᱛᱟᱦᱮᱸ ᱠᱟᱱᱟ, ᱩᱱᱤ ᱫᱚ ᱡᱟᱥᱴ ᱤᱧ ᱥᱟᱞᱟᱜ ᱡᱟᱹᱥᱛᱤ ᱜᱷᱟᱹᱲᱤᱡ ᱫᱚ ᱵᱟᱝ, ᱡᱚᱠᱷᱚᱱ ᱩᱰᱩᱠ ᱡᱚᱠᱷᱚᱡ ᱜᱮ ᱥᱩᱫᱷᱩ ᱛᱟᱦᱮᱸ ᱞᱮᱱᱟᱭ᱾ ᱛᱟᱨᱯᱚᱨ ᱩᱱᱤ ᱫᱚ ᱮᱱᱮᱡ ᱠᱟᱱ ᱛᱟᱦᱮᱸᱫ ᱟᱨ ᱤᱧ ᱢᱟ ᱱᱚᱛᱮ ᱵᱷᱤᱰᱤᱭᱳ ᱛᱩᱞᱟᱹᱣ ᱨᱮᱜᱮ ᱵᱮᱥᱛᱚᱧ ᱛᱟᱦᱮᱸ ᱞᱮᱱᱟ᱾ ᱛᱩᱢᱤ ᱯᱩᱨᱱᱤᱢᱟ ᱚᱵᱚᱥᱥᱳᱭ, ᱦᱳᱭ, ᱦᱳᱭ, ᱪᱤᱱᱦᱟᱹᱭᱟᱹᱧ᱾ ᱤᱧ ᱫᱚ ᱟᱡ ᱦᱟᱛᱚᱢᱤᱡ ᱦᱚᱯᱚᱱ ᱮᱨᱟ ᱠᱟᱹᱱᱟᱹᱧ, ᱦᱮᱸᱥᱮ? ᱚᱱᱟ ᱫᱚ ᱤᱧᱟᱹᱜ ᱢᱟᱢᱟ ᱚᱲᱟᱜ ᱠᱟᱱ ᱛᱤᱧᱟᱹ᱾ ᱯᱩᱨᱱᱤᱢᱟ ᱟᱡ ᱵᱟᱵᱟ ᱫᱚ ᱤᱧᱤᱡ ᱢᱟᱢᱟ ᱠᱟᱱᱟᱭ, ᱩᱱᱤ ᱫᱚ ᱤᱧᱤᱡ ᱱᱤᱡᱮᱥᱥᱚ ᱢᱟᱢᱟ ᱠᱟᱱᱟᱭ᱾ ᱦᱮᱞᱳ ᱫᱤᱫᱤ, ᱞᱟᱹᱭ ᱡᱮ ᱠᱟᱞᱭᱟᱱᱤ ᱠᱷᱚᱱ ᱞᱩᱜᱩᱵᱩᱨᱩ ᱵᱩᱨᱩ ᱯᱟᱱᱛᱮ ᱯᱟᱨᱮ ᱛᱤᱱᱟᱹᱜ ᱥᱟᱺᱜᱤᱧᱟ? ᱞᱩᱜᱩᱵᱩᱨᱩ ᱠᱚᱞᱭᱟᱱᱤ᱾ ᱟᱪᱪᱷᱟ, ᱥᱩᱡᱚᱱ ᱦᱟᱸᱥᱫᱟ, ᱡᱟᱦᱟᱸᱢ ᱞᱟᱹᱭᱮᱜᱼᱟ, ᱠᱚᱞᱭᱟᱱᱤ ᱠᱷᱚᱡ ᱫᱚ ᱞᱩᱜᱩᱵᱩᱨᱩ ᱫᱚ ᱟᱹᱰᱤ ᱜᱮ ᱥᱟᱺᱜᱤᱧᱟ᱾ ᱪᱮᱫᱟᱜ ᱤᱧ ᱞᱟᱹᱭᱮᱜᱼᱟ, ᱟᱞᱮ ᱦᱚᱸᱞᱮ ᱪᱟᱞᱟᱣ ᱠᱟᱱᱟ ᱛᱚ 2018 ᱨᱮ᱾ ᱥᱮᱛᱟᱜ, ᱢᱟᱱᱮ ᱱᱤᱝᱠᱟᱹᱱ ᱴᱟᱭᱤᱢ ᱨᱮᱞᱮ ᱩᱰᱩᱠ ᱠᱟᱱᱟ, ᱟᱹᱭᱩᱵ ᱵᱮᱲᱟ ᱢᱟᱱᱮ 8ᱴᱟ 9ᱴᱟ ᱠᱚ ᱥᱮᱱ ᱞᱮ ᱩᱰᱩᱠ ᱟᱠᱟᱱᱟ ᱟᱨ ᱢᱟᱱᱮ ᱦᱟᱸᱰᱮ ᱞᱮ ᱥᱮᱴᱮᱨ ᱟᱠᱟᱜᱼᱟ ᱞᱩᱜᱩᱵᱩᱨᱩ ᱞᱮ, ᱢᱟᱱᱮ 9ᱴᱟ ᱡᱚᱠᱷᱚᱡ ᱞᱮ ᱥᱮᱴᱮᱨ ᱟᱠᱟᱜᱼᱟ᱾ 9ᱴᱟ ᱡᱚᱠᱷᱚᱡ ᱞᱮ ᱥᱮᱴᱮᱨ ᱟᱠᱟᱜᱼᱟ, ᱢᱟᱱᱮ ᱢᱤᱫ ᱫᱤᱱ᱾ ᱟᱨ ᱱᱤᱭᱟᱹ ᱱᱟᱭᱤᱴ ᱨᱮᱫᱚ ᱥᱩᱫᱷᱩ ᱡᱟᱨᱱᱤᱝ ᱜᱮ ᱪᱟᱹᱞᱩᱜ ᱠᱟᱱ ᱛᱟᱞᱮᱭᱟ᱾ ᱟᱪᱪᱷᱟ, ᱦᱮᱸ, ᱚᱱᱟ ᱯᱷᱨᱮᱱᱰ᱾ ᱟᱪᱪᱷᱟ, ᱟᱪᱪᱷᱟ, ᱳᱠᱮ, ᱳᱠᱮ, ᱟᱹᱰᱤ ᱱᱟᱯᱟᱭ᱾ ᱧᱟᱯᱟᱢ ᱦᱩᱭᱩᱜᱼᱟ ᱱᱟᱜ, ᱤᱧ ᱪᱟᱞᱟᱜᱼᱟ᱾ ᱟᱯᱮ ᱛᱤᱥᱚᱜ ᱥᱩᱠᱷᱚᱵᱚᱨ ᱦᱤᱡᱩᱜ ᱠᱟᱱᱟ, ᱤᱧ ᱦᱤᱞᱳᱜ ᱤᱧ ᱪᱟᱞᱟᱜᱼᱟ ᱱᱟᱜ᱾ ᱤᱧ ᱦᱤᱞᱳᱜ ᱤᱧ ᱪᱟᱞᱟᱜᱼᱟ᱾ ᱤᱧ ᱦᱤᱞᱳᱜ ᱤᱧ ᱪᱟᱞᱟᱜᱼᱟ᱾ ᱥᱚᱨᱤ, ᱠᱤᱪᱷᱩ ᱴᱟᱭᱤᱢ ᱠᱷᱟᱹᱞᱤ ᱢᱮᱱᱟᱜᱼᱟ᱾ ᱴᱷᱤᱠ ᱜᱮᱭᱟ, ᱠᱳᱱᱳ ᱴᱷᱤᱠ, ᱚᱱᱟ ᱟᱢ ᱠᱚᱞᱭᱟᱱᱤ ᱜᱮᱛᱚᱢ ᱚᱞᱮᱜᱼᱟ᱾ ᱠᱚᱞᱭᱟᱱᱤ ᱠᱷᱚᱡ ᱫᱚ ᱥᱟᱺᱜᱤᱧ ᱜᱮᱭᱟ᱾ ᱱᱩᱠᱩ ᱟᱯᱮ ᱫᱚ ᱚᱸᱰᱮ ᱠᱷᱚᱱ ᱫᱚᱯᱮ ᱥᱩᱨᱩᱜ ᱟᱯᱮ, ᱢᱚᱱᱮ ᱦᱩᱭᱩᱜ ᱠᱟᱱᱟ᱾ ᱟᱯᱮ ᱢᱟ ᱡᱷᱟᱲᱜᱨᱟᱢ, ᱱᱟᱭᱟᱜᱨᱟᱢ ᱛᱚ, ᱱᱟᱭᱟᱜᱨᱟᱢ, ᱢᱮᱫᱽᱱᱟᱯᱩᱨ, ᱛᱟᱨᱯᱚᱨ ᱵᱟᱸᱠᱩᱲᱟ, ᱚᱱᱛᱮ ᱠᱷᱚᱱ ᱫᱚ ᱠᱟᱹᱴᱤᱡ ᱯᱮ ᱥᱩᱨᱩᱜᱼᱟ ᱦᱚᱭᱛᱳ, ᱠᱤᱱᱛᱩ ᱟᱞᱮ ᱱᱚᱰᱮ ᱠᱷᱚᱱ ᱫᱚ ᱫᱚᱢᱮ ᱜᱮ ᱡᱷᱟᱹᱞᱟ᱾ ᱟᱨ ᱞᱟᱭᱤᱵᱷ ᱨᱮ ᱡᱟᱦᱟᱸᱭ ᱠᱚ ᱢᱮᱱᱟᱜ ᱯᱮᱭᱟ ᱥᱮ, ᱡᱟᱹᱥᱛᱤ ᱜᱷᱟᱹᱲᱤᱡ ᱞᱟᱭᱤᱵᱷ ᱨᱮ ᱟᱨ ᱵᱟᱹᱧ ᱛᱟᱦᱮᱱᱟ᱾ ᱦᱳᱭ᱾ ᱟᱞᱮ ᱱᱚᱛᱮ ᱠᱷᱚᱡ ᱫᱚ ᱡᱷᱟᱹᱞ ᱜᱮᱭᱟ᱾ सर, हमें ये सेल फोन मिला है। नंबर चेक किया तो रजनी का निकला। And this is ID card. ये सेल फोन और आईडी कार्ड रोड से कितनी दूरी पर थे? सर, मेरे हिसाब से रोड से 20 मीटर की दूरी पर थे। 8:42 और 9 के बीच यहाँ से क्रॉस होने वाली एक एक गाड़ी की डिटेल्स मुझे चाहिए। कुछ मिस नहीं होना चाहिए। 20 मिनटों में तीन गाड़ी क्रॉस हुआ है। ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ ᱥᱮ, ᱩᱥᱟᱹᱨᱟ ᱜᱮ ᱠᱟᱹᱡ ᱠᱚᱢᱮᱱᱴ ᱛᱟᱵᱚ ᱯᱮ, ᱡᱟᱹᱥᱛᱤ ᱜᱷᱟᱹᱲᱤᱡ ᱟᱨ ᱞᱟᱭᱤᱵᱷ ᱨᱮ ᱵᱟᱹᱧ ᱛᱟᱦᱮᱱᱟ ᱱᱟᱜ᱾ ᱟᱨ ᱠᱞᱳᱡᱽ ᱴᱟᱭᱤᱢ ᱦᱩᱭᱩᱜ ᱠᱟᱱ ᱛᱤᱧᱟ᱾ मॉडल से ऑडी दिख रहा है सर, रॉकेट के स्पीड से भाग रहा है। ऑडी वाले को पकड़ लो, मुजरिम अपने आप तुम्हारी झोली में आ गिरेगा। Yes sir. कल सुबह तक लड़की अपने घर में होनी चाहिए। Okay sir. ठीक है भैया, ये देख ला। ᱥᱩᱡᱚᱱ ᱦᱟᱸᱥᱫᱟ, ᱫᱟᱠᱟ ᱠᱚᱢᱟᱢ ᱡᱚᱢ ᱠᱮᱜᱼᱟ? ᱤᱧ ᱢᱟ ᱱᱤᱛ ᱦᱚᱸ ᱫᱟᱠᱟ ᱫᱚ, ᱤᱧᱟᱹᱜ ᱫᱟᱠᱟ ᱡᱚᱢ ᱫᱚ ᱤᱧ ᱫᱚ ᱞᱮᱴ ᱠᱟᱛᱮ ᱤᱧ ᱡᱚᱢ ᱜᱮᱭᱟ᱾ ᱯᱨᱚᱛᱛᱮᱠ ᱫᱤᱱ ᱜᱮ ᱤᱧ ᱫᱚ 10:30ᱴᱟ, ᱚᱠᱟᱨᱮ 11ᱴᱟ, ᱤᱧ ᱡᱚᱠᱷᱚᱡ ᱤᱧ ᱡᱚᱢ ᱜᱮᱭᱟ᱾ बेटा, बेटा, देखो उन्होंने मेरी बेटी के साथ क्या किया। राजेंद्र, सर, आओ, यहाँ आओ। इधर बैठो, इधर बैठो। 3 दिनों तक विक्टिम के साथ बार-बार ब्रूटल रेप हुआ है। काफी खून बह चुका है। उसके इंटेस्टाइन तक ᱥᱩᱡᱚᱱ ᱦᱟᱸᱥᱫᱟ, ᱟᱨᱚ ᱜᱟᱯᱟ ᱦᱤᱡᱩᱜ ᱢᱮ ᱱᱟᱜ, ᱞᱟᱭᱤᱵᱷ ᱨᱮ ᱤᱧ ᱦᱤᱡᱩᱜ ᱜᱤᱭᱟᱹᱧ ᱯᱨᱟᱭ ᱜᱮ᱾ ᱯᱨᱟᱭ ᱫᱚ ᱵᱟᱝᱟ, ᱯᱨᱚᱛᱛᱮᱠ ᱫᱤᱱ ᱜᱮ ᱦᱤᱡᱩᱜ ᱠᱟᱱ ᱜᱤᱭᱟᱹᱧ 8ᱴᱟ ᱠᱷᱚᱡ᱾ ᱛᱚ ᱦᱤᱡᱩᱜ ᱢᱮ ᱱᱟᱜ᱾ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱞᱮᱱᱟ ᱯᱮ, ᱛᱚ ᱟᱵᱟᱨ ᱜᱟᱯᱟ ᱦᱚᱸ ᱦᱤᱡᱩᱜ ᱛᱟᱵᱚ ᱯᱮ, ᱱᱤᱝᱠᱟᱹ ᱜᱮ ᱨᱚᱯᱚᱲ ᱵᱟᱲᱟᱜ ᱟᱵᱚᱱ᱾ ᱟᱵᱚ ᱠᱚ ᱢᱚᱫᱽᱫᱷᱮ ᱨᱮ ᱱᱤᱝᱠᱟᱹ ᱡᱩᱫᱤ ᱵᱚᱱ ᱨᱚᱯᱚᱲᱟ, ᱛᱟᱦᱚᱞᱮ ᱟᱵᱚ ᱠᱚ ᱢᱚᱫᱽᱫᱷᱮ ᱨᱮ ᱢᱤᱫᱴᱟᱝ ᱱᱟᱯᱟᱭ ᱢᱤᱫᱴᱟᱝ ᱵᱚᱱᱰᱤᱝ ᱡᱤᱱᱤᱥᱴᱟᱜ ᱛᱟᱦᱮᱱᱟ᱾ ᱛᱚ ᱤᱧ ᱦᱚᱧ ᱠᱷᱚᱡᱟ ᱡᱮ ᱱᱤᱭᱟᱹ ᱟᱯᱮ ᱠᱚ ᱥᱟᱞᱟᱜ ᱱᱤᱝᱠᱟᱹ ᱜᱮ ᱟᱹᱰᱤ ᱱᱟᱯᱟᱭ ᱥᱚᱢᱯᱚᱨᱠᱚ ᱡᱟᱛᱮ ᱛᱟᱦᱮᱱ ᱛᱤᱧ ᱢᱟ᱾ सर तुमसे कुछ सवाल पूछेंगे, उसका जवाब दो। ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱞᱮ ᱱᱚᱛᱮ ᱠᱷᱚᱱ ᱜᱨᱟᱢ ᱫᱚ ᱴᱟᱠᱟ ᱵᱷᱟᱲᱟ᱾ ᱟᱞᱮ ᱱᱚᱛᱮ ᱠᱷᱚᱡ ᱱᱚᱭᱟᱜᱨᱟᱢ ᱠᱷᱚᱱ 3000 ᱴᱟᱠᱟ ᱵᱷᱟᱲᱟ᱾ ᱢᱟᱱᱮ ᱟᱯᱮ ᱚᱸᱰᱮ ᱠᱷᱚᱡ ᱱᱚᱭᱟᱜᱨᱟᱢ ᱠᱷᱚᱱ 3000 ᱴᱟᱠᱟ ᱵᱷᱟᱲᱟ, ᱟᱨ ᱟᱞᱮ ᱱᱚᱛᱮ ᱠᱷᱚᱡ ᱢᱟ, ᱟᱞᱮ ᱫᱚ ᱥᱩᱫᱷᱩ ᱢᱤᱫᱴᱟᱝ ᱵᱟᱥ ᱛᱮᱫᱚ ᱵᱟᱞᱮ ᱪᱟᱞᱟᱜ ᱜᱮ, ᱢᱤᱫᱴᱟᱝ ᱥᱤᱝᱜᱮᱞ ᱠᱟᱛᱮ ᱫᱚ ᱵᱟᱞᱮ ᱪᱟᱞᱟᱜ ᱜᱮᱭᱟ᱾ ᱟᱨ ᱱᱚᱸᱰᱮ ᱠᱷᱚᱱ ᱵᱟᱥ ᱠᱚ ᱟᱲᱟᱜ ᱜᱮᱭᱟ, ᱟᱨ ᱵᱟᱥ ᱟᱲᱟᱜ ᱞᱮᱱᱠᱷᱟᱱ ᱜᱮ ᱟᱞᱮ ᱴᱷᱮᱱ ᱫᱚ ᱩᱱ ᱡᱚᱠᱷᱚᱡ ᱜᱮ ᱛᱚᱞᱮ ᱪᱟᱞᱟᱣ ᱞᱮᱱᱟ 1300 ᱴᱟᱠᱟ ᱠᱟᱛᱮ᱾ ᱡᱚᱢ ᱠᱚ ᱡᱟᱦᱟᱸᱭᱟᱜ ᱵᱟᱥ ᱛᱮᱞᱮ ᱪᱟᱞᱟᱣ ᱞᱮᱱᱟ, ᱤᱫᱤ ᱞᱮᱫ ᱞᱮᱭᱟ ᱠᱚ, ᱩᱱᱠᱩ ᱜᱮ ᱡᱷᱚᱛᱚ ᱠᱤᱪᱷᱩ ᱠᱚ ᱮᱢ ᱟᱠᱟᱫᱼᱟ, ᱡᱚᱢ ᱨᱮᱱᱟᱜ ᱵᱮᱵᱚᱥᱛᱷᱟ, ᱛᱟᱦᱮᱸ ᱨᱮᱱᱟᱜ ᱵᱮᱵᱚᱥᱛᱷᱟ, ᱡᱷᱚᱛᱚ ᱩᱱ ᱡᱚᱠᱷᱚᱡ ᱩᱱᱠᱩ ᱜᱮᱠᱚ ᱮᱢ ᱟᱠᱟᱫ ᱞᱮᱭᱟ᱾ ᱟᱫᱚ ᱱᱤᱭᱟᱹ ᱫᱷᱟᱣ ᱫᱚ ᱱᱟᱜ ᱪᱮᱫ ᱞᱮᱠᱟ ᱠᱟᱱᱟ ᱵᱟᱹᱧ ᱵᱟᱰᱟᱭᱟ, ᱛᱚᱵᱮ ᱱᱤᱭᱟᱹ ᱪᱟᱞᱟᱜ ᱟᱹᱧ ᱱᱟᱜ ᱱᱤᱭᱟᱹ ᱥᱮᱨᱢᱟ, ᱢᱚᱱᱮ ᱠᱟᱜ ᱟᱹᱧ᱾ ᱟᱫᱚ ᱛᱤᱱᱟᱹᱜ ᱟᱸᱴᱤᱧ ᱪᱮᱥᱴᱟ ᱫᱟᱲᱮᱭᱟᱜ ᱠᱟᱱᱟ, ᱚᱱᱟ ᱫᱚ ᱱᱟᱜ ᱦᱟᱯᱮ ᱯᱚᱨᱤᱥᱛᱷᱤᱛᱤ ᱪᱮᱛᱟᱱ ᱨᱮ᱾ ᱥᱩᱡᱚᱱ ᱦᱟᱸᱥᱫᱟ, ᱟᱨᱚ ᱜᱟᱯᱟ ᱦᱤᱡᱩᱜ ᱢᱮ ᱞᱟᱭᱤᱵᱷ ᱨᱮ᱾ Good night. Okay, good night. ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱵᱟᱨ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱤᱧ ᱧᱟᱯᱟᱢᱟ ᱱᱟᱜ᱾ ᱴᱟᱴᱟ, ᱵᱟᱭ ᱵᱟᱭ, ᱜᱩᱰ ᱱᱟᱭᱤᱴ᱾